ᱟᱠᱟᱥᱵᱟᱱᱤ ᱠᱳᱞᱠᱟᱛᱟ᱾ ᱮᱦᱚᱵ ᱮᱱᱟ ᱥᱟᱱᱛᱟᱲᱤ ᱟᱠᱷᱲᱟ 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱛᱮᱦᱮᱧ ᱫᱚ ᱥᱟᱹᱜᱩᱱ ᱢᱟᱦᱟ, ᱯᱷᱟᱹᱜᱩᱱ ᱵᱚᱸᱜᱟ ᱨᱮᱭᱟᱜ 22 ᱢᱟᱹᱦᱤᱛ᱾ ᱟᱵᱚ ᱫᱤᱥᱚᱢ ᱨᱮᱱᱟᱜ ᱥᱚᱝᱵᱤᱫᱷᱟᱱ ᱞᱮᱠᱟᱛᱮ 18 ᱥᱮᱨᱢᱟ ᱦᱩᱭ ᱞᱮᱱᱠᱷᱟᱱ ᱵᱷᱳᱴ ᱟᱹᱭᱫᱟᱹᱨ ᱧᱟᱢᱚᱜᱼᱟ᱾ ᱱᱮᱥ ᱵᱷᱳᱴᱟᱨ ᱞᱤᱥᱴ ᱨᱮ ᱱᱟᱣᱟ ᱡᱟᱦᱟᱸᱭ ᱠᱚᱣᱟᱜ ᱧᱩᱛᱩᱢ ᱨᱟᱠᱟᱵ ᱟᱠᱟᱱᱟ, ᱩᱱᱠᱩ ᱠᱚᱫᱚ ᱞᱟᱦᱟ ᱦᱤᱡᱩᱜ ᱛᱟᱵᱚᱱ ᱯᱮ᱾ ᱵᱷᱳᱴ ᱟᱹᱭᱫᱟᱹᱨ ᱫᱟᱨᱟᱭ ᱛᱮ ᱫᱤᱥᱩᱣᱟᱹᱨᱤ ᱯᱟᱱᱛᱷᱟ ᱨᱮ ᱥᱮᱞᱮᱫᱚᱜ ᱞᱟᱹᱜᱤᱫ ᱛᱮ ᱞᱟᱦᱟ ᱦᱤᱡᱩᱜ ᱯᱮ᱾ 18 ᱩᱢᱮᱨ ᱛᱤᱱᱨᱮ, ᱵᱷᱳᱴ ᱟᱹᱭᱫᱟᱹᱨ ᱛᱟᱢ ᱩᱱᱨᱮ᱾ ᱫᱮᱞᱟ, ᱥᱟᱱᱟᱢ ᱠᱚ ᱵᱷᱳᱴ ᱵᱚᱱ ᱮᱢᱟ, ᱫᱮᱞᱟ ᱫᱤᱥᱚᱢ ᱵᱚᱱ ᱛᱮᱭᱟᱨᱟ᱾ ᱢᱤᱫ ᱜᱷᱟᱹᱲᱤᱠ ᱛᱟᱭᱚᱢ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱮᱫᱟᱹᱧ ᱠᱚᱞᱯᱚᱱᱟ ᱢᱩᱨᱢᱩ᱾ ᱥᱚᱱᱫᱮᱥᱠᱷᱟᱞᱤ ᱨᱮᱱᱟᱜ ᱜᱷᱚᱴᱚᱱᱟ ᱵᱤᱥᱥᱚ ᱫᱚᱨᱵᱟᱨ ᱨᱮ ᱜᱚᱴᱟ ᱫᱤᱥᱚᱢ ᱨᱮᱭᱟᱜ ᱵᱚᱦᱚᱜ ᱮ ᱛᱤᱨᱩᱵ ᱟᱠᱟᱫᱟ ᱢᱮᱱᱛᱮ ᱢᱟᱨᱟᱝ ᱢᱚᱱᱛᱨᱤ ᱵᱤᱡᱮᱯᱤ ᱞᱤᱰᱟᱨ ᱢᱟᱱᱚᱛᱟᱱ ᱱᱚᱨᱮᱱᱫᱨᱚ ᱢᱳᱫᱤᱭ ᱢᱚᱱᱛᱚᱵᱵᱚ ᱟᱠᱟᱫᱟ᱾ ᱛᱮᱦᱮᱧ ᱩᱛᱛᱚᱨ 24 ᱯᱚᱨᱜᱚᱱᱟ ᱨᱮᱭᱟᱜ ᱠᱟᱪᱷᱟᱨᱤ ᱢᱚᱭᱫᱟᱱ ᱨᱮ ᱱᱟᱨᱤ ᱥᱚᱠᱛᱤ ᱵᱚᱱᱫᱚᱱ ᱫᱤᱥᱟᱹᱛᱮ ᱥᱟᱯᱲᱟᱣ ᱡᱚᱢᱮᱞᱟᱭ ᱨᱮ ᱥᱮᱞᱮᱫ ᱠᱟᱛᱮ ᱢᱟᱨᱟᱝ ᱢᱚᱱᱛᱨᱤ ᱫᱚ ᱥᱟᱦᱟᱡᱟᱦᱟᱱ ᱥᱮᱠᱷ ᱞᱮᱠᱟᱱ ᱠᱩᱢᱩᱱᱤᱭᱟᱹ ᱠᱚ ᱯᱟᱥ ᱨᱮ ᱛᱟᱦᱮᱱ ᱨᱮ ᱞᱟᱹᱜᱤᱫ ᱛᱮ ᱯᱚᱱᱚᱛ ᱨᱮᱱ ᱛᱨᱤᱱᱚᱢᱩᱞ ᱠᱚᱝᱜᱨᱮᱥ ᱥᱚᱨᱠᱟᱨᱟᱜ ᱥᱚᱢᱟᱞᱳᱪᱚᱱᱟ ᱠᱟᱛᱮ ᱢᱮᱱ ᱠᱮᱫᱟᱭ, ᱯᱚᱱᱚᱛ ᱨᱮ ᱠᱩᱢᱩᱱᱤᱭᱟᱹ ᱠᱚᱣᱟᱜ ᱥᱟᱥᱚᱱ ᱪᱟᱞᱟᱜ ᱠᱟᱱᱟ᱾ ᱫᱩᱥᱤ ᱠᱚ ᱪᱮᱛᱟᱱ ᱨᱮ ᱯᱚᱱᱚᱛ ᱥᱚᱨᱠᱟᱨᱟᱜ ᱯᱟᱹᱛᱭᱟᱹᱣ ᱦᱮᱱᱟᱜ ᱨᱮᱦᱚᱸ ᱯᱚᱱᱚᱛ ᱨᱮᱱ ᱢᱟᱹᱱᱢᱤ ᱠᱚ ᱪᱮᱛᱟᱱ ᱨᱮᱫᱚ ᱵᱟᱹᱱᱩᱜ ᱟᱠᱟᱫ ᱛᱟᱭᱟ᱾ ᱱᱚᱣᱟ ᱞᱟᱦᱟ ᱢᱟᱨᱟᱝ ᱢᱚᱱᱛᱨᱤ ᱫᱚ ᱛᱮᱦᱮᱧ ᱠᱳᱞᱠᱟᱛᱟ ᱨᱮ ᱥᱟᱯᱲᱟᱣ ᱢᱤᱫ ᱟᱠᱷᱲᱟ ᱠᱷᱚᱱ ᱟᱹᱰᱤ ᱟᱢᱫᱟ ᱱᱟᱣᱟᱱ ᱢᱮᱴᱨᱳ ᱯᱟᱱᱛᱷᱟ ᱨᱮᱭᱟᱜ ᱮ ᱩᱫᱽᱵᱳᱫᱷᱚᱱ, ᱥᱤᱞᱟᱱᱱᱟᱥ ᱟᱨ ᱡᱟᱹᱛᱤ ᱩᱫᱽᱫᱮᱥᱥᱚ ᱛᱮᱭ ᱟᱹᱛ ᱥᱚᱯᱚᱲᱚᱫ ᱟᱠᱟᱫᱟ᱾ ᱟᱠᱷᱲᱟ ᱨᱮ ᱯᱚᱱᱚᱛ ᱜᱚᱢᱠᱮ ᱰᱚᱠᱴᱚᱨ ᱥᱤ ᱵᱷᱤ ᱟᱱᱚᱱᱫᱚ ᱵᱳᱥ, ᱵᱤᱨᱳᱫᱷᱤ ᱫᱚᱞ ᱞᱤᱰᱟᱨ ᱥᱩᱵᱮᱱᱫᱩ ᱚᱫᱷᱤᱠᱟᱨᱤ, ᱥᱟᱝᱥᱚᱫ ᱥᱩᱠᱟᱱᱛᱚ ᱢᱚᱡᱩᱢᱫᱟᱨ ᱥᱟᱶᱛᱮ ᱟᱨᱦᱚᱸ ᱧᱩᱢᱟᱱ ᱠᱚ ᱥᱮᱴᱮᱨ ᱠᱚ ᱛᱟᱦᱮᱸ ᱠᱟᱱᱟ᱾ ᱯᱚᱥᱪᱤᱢ ᱵᱚᱝᱜᱚ ᱥᱟᱸᱜᱷᱟᱨ ᱢᱩᱪᱟᱹᱫ ᱠᱟᱛᱮ ᱢᱟᱨᱟᱝ ᱢᱚᱱᱛᱨᱤ ᱫᱚ ᱵᱤᱦᱟᱨ ᱨᱮᱭᱟᱜ ᱯᱚᱥᱪᱤᱢ ᱪᱚᱢᱯᱟᱨᱚᱱ ᱡᱮᱞᱟ ᱵᱮᱛᱤᱭᱟ ᱨᱮ ᱥᱮᱴᱮᱨ ᱠᱟᱛᱮ ᱯᱨᱟᱭ 12,800 ᱠᱳᱴᱤ ᱴᱟᱠᱟ ᱨᱮᱭᱟᱜ ᱨᱮᱞ, ᱥᱚᱲᱚᱠ, ᱯᱮᱴᱨᱳᱞᱤᱭᱟᱢ ᱟᱨ ᱯᱨᱟᱠᱨᱤᱛᱤᱠ ᱜᱮᱥ ᱥᱟᱶᱛᱮ ᱟᱢᱫᱟ ᱩᱛᱱᱟᱹᱣ ᱟᱱᱟᱜ ᱯᱟᱱᱛᱷᱟ ᱨᱮᱭᱟᱜ ᱮ ᱩᱰᱷᱟᱹᱣ ᱥᱟᱹᱜᱩᱱ ᱟᱨ ᱵᱩᱱᱤᱭᱟᱹᱫ ᱫᱷᱤᱨᱤ ᱵᱤᱫ ᱥᱟᱹᱜᱩᱱ ᱟᱠᱟᱫᱟ᱾ ᱚᱸᱰᱮ ᱦᱚᱸ ᱡᱚᱱᱚᱥᱚᱵᱷᱟ ᱨᱮ ᱵᱷᱟᱥᱚᱱ ᱨᱮ ᱢᱮᱱ ᱟᱠᱟᱫᱟᱭ, ᱵᱤᱦᱟᱨ ᱨᱮᱱ ᱡᱩᱣᱟᱹᱱ ᱠᱚ ᱡᱟᱛᱮ ᱯᱚᱱᱚᱛ ᱵᱷᱤᱛᱤᱨ ᱨᱮᱜᱮ ᱠᱟᱹᱢᱤᱭᱟᱹ ᱴᱷᱟᱶ ᱨᱮᱱᱟᱜ ᱥᱩᱡᱳᱜᱽ ᱠᱚ ᱧᱟᱢ ᱢᱟ, ᱚᱱᱟ ᱥᱩᱱᱤᱥᱪᱤᱛ ᱠᱟᱜ ᱨᱮ ᱠᱮᱱᱫᱨᱤᱭᱚ ᱥᱚᱨᱠᱟᱨ ᱱᱟᱣᱟᱱ ᱱᱟᱣᱟᱱ ᱟᱢᱫᱟ ᱯᱟᱱᱛᱷᱟ ᱨᱮᱭᱟᱜ ᱮ ᱥᱩᱥᱟᱹᱨᱮᱫ ᱠᱟᱱᱟ᱾ ᱯᱚᱱᱚᱛ ᱥᱚᱨᱠᱟᱨ ᱫᱚ ᱟᱥᱟ ᱠᱟᱹᱢᱤᱭᱟᱹ, ᱚᱝᱜᱚᱱᱣᱟᱲᱤ ᱠᱟᱹᱢᱤᱭᱟᱹ ᱟᱨ ᱚᱝᱜᱚᱱᱣᱟᱲᱤ ᱠᱮᱱᱫᱨᱚ ᱨᱮᱠᱚ ᱠᱟᱹᱢᱤ ᱠᱟᱱ ᱥᱚᱦᱮᱫ ᱠᱚᱣᱟᱜ ᱢᱟᱥᱤᱠ ᱵᱮᱛᱚᱱ ᱮ ᱵᱟᱲᱦᱟᱣ ᱟᱠᱟᱫᱟ᱾ ᱟᱥᱟ ᱟᱨ ᱚᱝᱜᱚᱱᱣᱟᱲᱤ ᱠᱟᱹᱢᱤᱭᱟᱹ ᱠᱚᱣᱟᱜ ᱫᱚ 750 ᱠᱟᱛᱮ ᱟᱨ ᱚᱝᱜᱚᱱᱣᱟᱲᱤ ᱥᱚᱦᱮᱫ ᱠᱚᱣᱟᱜ ᱫᱚ 500 ᱠᱟᱛᱮ ᱴᱟᱠᱟᱭ ᱵᱟᱹᱲᱛᱤ ᱟᱠᱟᱫᱟ ᱢᱮᱱᱛᱮ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱛᱮᱦᱮᱧ ᱢᱤᱫ ᱯᱷᱮᱥᱵᱩᱠ ᱵᱷᱤᱰᱤᱭᱳ ᱨᱮ ᱪᱷᱟᱹᱴᱭᱟᱹᱨ ᱟᱠᱟᱫᱟᱭ᱾ ᱱᱚᱣᱟ ᱱᱟᱣᱟ ᱵᱟᱲᱦᱟᱣ ᱵᱮᱛᱚᱱ ᱫᱚ ᱫᱟᱨᱟᱠᱟᱱ ᱪᱟᱸᱫᱚ ᱠᱷᱚᱱ ᱠᱟᱹᱢᱤ ᱨᱮ ᱞᱟᱹᱜᱩᱜᱼᱟ᱾ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱫᱚ ᱥᱟᱢᱟᱡᱤᱠ ᱯᱟᱱᱛᱷᱟ ᱨᱮ ᱢᱟᱨᱟᱝ ᱢᱚᱱᱛᱨᱤ ᱱᱚᱨᱮᱱᱫᱨᱚ ᱢᱳᱫᱤᱭᱟᱜ ᱜᱮᱨᱮᱱᱴᱤ ᱨᱮᱭᱟᱜ ᱯᱟᱞᱴᱟ ᱦᱤᱥᱟᱹᱵ ᱛᱮ ᱡᱩᱫᱟᱹ ᱡᱩᱫᱟᱹ ᱵᱷᱟᱹᱞᱟᱹᱭᱟᱱᱟᱜ ᱯᱟᱱᱛᱷᱟ ᱨᱮ ᱯᱚᱱᱚᱛ ᱥᱚᱨᱠᱟᱨ ᱯᱟᱦᱴᱟ ᱠᱷᱚᱱ ᱦᱚᱸ ᱜᱮᱨᱮᱱᱴᱤᱭ ᱮᱢ ᱟᱠᱟᱫᱟ᱾ ᱦᱚᱞᱟᱱᱚᱜ ᱢᱮᱫᱽᱱᱤᱯᱩᱨ ᱠᱚᱞᱮᱡᱤᱭᱮᱴ ᱢᱚᱭᱫᱟᱱ ᱨᱮ ᱥᱟᱯᱲᱟᱣ ᱯᱨᱚᱥᱟᱥᱚᱱᱤᱠ ᱥᱚᱵᱷᱟ ᱨᱮ ᱢᱩᱠᱷᱭᱚᱢᱚᱱᱛᱨᱤ ᱢᱮᱱ ᱟᱠᱟᱫᱟᱭ, ᱯᱚᱱᱚᱛ ᱥᱚᱨᱠᱟᱨ ᱟᱡᱟᱜ ᱜᱮᱨᱮᱱᱴᱤᱭ ᱫᱚᱦᱚᱭᱮᱫ ᱠᱟᱱᱟ, ᱢᱮᱱᱠᱷᱟᱱ ᱠᱮᱱᱫᱨᱚ ᱚᱱᱟ ᱵᱟᱭ ᱠᱚᱨᱟᱣ ᱮᱫᱟ᱾ ᱠᱮᱱᱫᱨᱚ ᱴᱟᱠᱟ ᱵᱟᱭ ᱮᱢᱚᱜ ᱠᱟᱱ ᱨᱮᱦᱚᱸ ᱟᱵᱟᱥ ᱡᱳᱡᱚᱱᱟ ᱨᱮᱭᱟᱜ ᱚᱲᱟᱜ ᱟᱡᱟᱜ ᱥᱚᱨᱠᱟᱨ ᱜᱮᱭ ᱠᱚᱨᱟᱣᱟ ᱢᱮᱱᱛᱮ ᱢᱩᱠᱷᱭᱚᱢᱚᱱᱛᱨᱤ ᱟᱨᱦᱚᱸ ᱥᱯᱚᱥᱴᱚ ᱥᱟᱺᱦᱤᱡ ᱮ ᱥᱚᱫᱚᱨ ᱟᱠᱟᱫᱟ᱾ ᱠᱷᱮᱞᱳ ᱤᱱᱰᱤᱭᱟ ᱜᱮᱢᱥ ᱨᱮ ᱯᱚᱫᱚᱠ ᱡᱤᱛᱠᱟᱹᱨᱤᱭᱟᱹ ᱠᱷᱮᱞᱳᱰᱤᱭᱟᱹ ᱠᱚ ᱱᱮᱛᱟᱨ ᱠᱷᱚᱱ ᱫᱚ ᱥᱚᱨᱠᱟᱨᱤ ᱪᱟᱹᱠᱨᱤ ᱨᱮ ᱞᱟᱹᱜᱤᱫ ᱛᱮ ᱡᱳᱜᱽᱜᱚ ᱢᱮᱱᱛᱮ ᱠᱚ ᱵᱟᱪᱷᱱᱤᱛᱚᱜᱼᱟ᱾ ᱠᱮᱱᱫᱨᱤᱭᱚ ᱠᱨᱤᱲᱟ ও ᱡᱩᱵᱚ ᱵᱤᱥᱚᱭᱚᱠ ᱢᱚᱱᱛᱨᱤ ᱚᱱᱩᱨᱟᱜᱽ ᱥᱤᱝ ᱴᱷᱟᱠᱩᱨ ᱛᱮᱦᱮᱧ ᱥᱟᱢᱟᱡᱤᱠ ᱢᱟᱫᱽᱫᱷᱚᱢ ᱨᱮ ᱢᱤᱫ ᱵᱟᱨᱛᱮ ᱨᱮ ᱥᱚᱨᱠᱟᱨᱟᱜ ᱱᱚᱣᱟ ᱯᱟᱱᱛᱷᱟ ᱨᱮᱭᱟᱜ ᱠᱟᱛᱷᱟᱭ ᱪᱷᱟᱹᱴᱭᱟᱹᱨ ᱟᱠᱟᱫᱟ᱾ ᱯᱚᱱᱚᱛ ᱯᱩᱞᱤᱥᱟᱜ ᱥᱟᱵ ᱤᱱᱥᱯᱮᱠᱴᱚᱨ ᱟᱨ ᱠᱚᱱᱥᱴᱮᱵᱚᱞ ᱦᱩᱫᱟᱹ ᱨᱮ 10,719 ᱡᱚᱱᱟ ᱵᱟᱦᱞᱤ ᱦᱩᱭᱩᱜᱼᱟ ᱢᱮᱱᱛᱮ ᱯᱚᱱᱚᱛ ᱥᱚᱨᱠᱟᱨ ᱯᱟᱦᱴᱟ ᱠᱷᱚᱱ ᱱᱚᱣᱟ ᱫᱤᱥᱟᱹᱛᱮ ᱦᱚᱞᱟᱱᱚᱜ ᱢᱤᱫᱴᱟᱝ ᱱᱳᱴᱤᱥ ᱡᱟᱹᱨᱤ ᱟᱠᱟᱱᱟ᱾ ᱚᱱᱟ ᱢᱩᱫᱽᱨᱮ 464 ᱜᱚᱴᱟᱝ ᱫᱚ SI, 10,255 ᱜᱚᱴᱟᱝ ᱫᱚ ᱠᱚᱱᱥᱴᱮᱵᱚᱞ ᱦᱩᱫᱟᱹ ᱦᱮᱱᱟᱜ ᱟᱠᱟᱫᱼᱟ᱾ ᱯᱚᱱᱚᱛ ᱯᱩᱞᱤᱥᱟᱜ ᱠᱷᱚᱵᱚᱨ ᱨᱮ ᱵᱟᱰᱟᱭ ᱟᱠᱟᱱᱟ, 264 ᱡᱚᱱᱟ ᱫᱚ SI ᱵᱟᱦᱞᱤ ᱟᱠᱚ ᱟᱱᱟᱨᱢᱰ ᱪᱟᱸᱜᱟ ᱨᱮ, ᱚᱱᱟ ᱢᱩᱫᱽᱨᱮ ᱟᱨᱦᱚᱸ 100 ᱡᱚᱱᱟ ᱫᱚ ᱛᱤᱨᱞᱟᱹ ᱦᱚᱯᱚᱱ᱾ ᱚᱱᱛᱮ 10,255 ᱡᱚᱱ ᱠᱚᱱᱥᱴᱮᱵᱚᱞ ᱢᱩᱫᱽᱨᱮ 3,027 ᱡᱚᱱᱟ ᱫᱚ ᱛᱤᱨᱞᱟᱹ ᱦᱚᱯᱚᱱ ᱠᱚ ᱵᱟᱦᱞᱤᱜᱼᱟ᱾ ᱫᱤᱥᱚᱢ ᱜᱚᱢᱠᱮ ᱢᱟᱱᱚᱛᱤᱭᱟᱹ ᱫᱨᱚᱣᱯᱚᱫᱤ ᱢᱩᱨᱢᱩ ᱛᱮᱦᱮᱧ ᱱᱟᱣᱟ ᱫᱤᱞᱞᱤ ᱨᱮ ᱥᱚᱝᱜᱤᱛ ᱱᱟᱴᱚᱠ ᱮᱠᱟᱰᱮᱢᱤ ᱥᱤᱨᱯᱟᱹᱭ ᱮᱢ ᱪᱟᱞ ᱟᱠᱚᱣᱟ᱾ ᱮᱱᱮᱡ, ᱥᱮᱨᱮᱧ, ᱱᱟᱴᱚᱠ, ᱞᱳᱠᱚᱥᱤᱞᱯᱤ, ᱯᱩᱛᱩᱞ ᱱᱟᱪ ᱥᱟᱶᱛᱮ ᱡᱩᱫᱟᱹ ᱡᱩᱫᱟᱹ ᱠᱷᱮᱛᱨᱚ ᱨᱮ ᱚᱥᱟᱢᱟᱱᱱᱚ ᱚᱵᱚᱫᱟᱱ ᱠᱷᱟᱹᱛᱤᱨ ᱛᱮ 94 ᱡᱚᱱᱟ ᱥᱤᱞᱯᱤ 2022-2023 ᱥᱟᱞᱮ ᱨᱮᱱᱟᱜ ᱥᱤᱨᱯᱟᱹ ᱨᱮᱠᱚ ᱵᱟᱪᱷᱱᱟᱣ ᱟᱠᱟᱱᱟ᱾ ᱱᱚᱣᱟ ᱪᱷᱟᱰᱟ ᱦᱚᱸ ᱮᱭᱟᱭ ᱡᱚᱱᱟ ᱥᱤᱞᱯᱤ ᱥᱚᱝᱜᱤᱛ ᱱᱟᱴᱚᱠ ᱮᱠᱟᱰᱮᱢᱤ ᱯᱷᱮᱞᱳᱥᱤᱯ ᱮ ᱮᱢ ᱪᱟᱞ ᱟᱠᱚᱣᱟ᱾ ᱛᱨᱤᱱᱚᱢᱩᱞ ᱠᱚᱝᱜᱨᱮᱥ ᱠᱷᱚᱱ ᱠᱚ ᱵᱟᱦᱮᱨ ᱟᱠᱟᱫᱮ ᱞᱤᱰᱟᱨ ᱥᱟᱦᱡᱟᱦᱟᱱ ᱥᱮᱠᱷ ᱫᱚ ᱥᱤᱵᱤᱟᱭ ᱟᱜ ᱛᱤᱨᱮ ᱨᱟᱠᱟᱵ ᱠᱟᱭ ᱦᱩᱭᱩᱜᱼᱟ ᱢᱮᱱᱛᱮ ᱠᱳᱞᱠᱟᱛᱟ ᱦᱟᱭ ᱠᱳᱨᱴ ᱟᱜ ᱦᱩᱠᱩᱢ ᱥᱩᱯᱨᱤᱢ ᱠᱳᱨᱴ ᱮ ᱵᱟᱦᱟᱞ ᱫᱚᱦᱚ ᱠᱮᱫᱼᱟ᱾ ᱥᱚᱱᱫᱮᱥᱠᱷᱟᱞᱤ ᱱᱤᱭᱮᱛᱮ ᱠᱳᱞᱠᱟᱛᱟ ᱦᱟᱭ ᱠᱳᱨᱴ ᱨᱮᱱ ᱥᱤᱨᱟᱹ ᱵᱤᱪᱟᱹᱨᱤᱭᱟᱹ ᱟᱜ ᱦᱩᱠᱩᱢ ᱪᱮᱞᱮᱧᱡᱽ ᱠᱟᱛᱮ ᱛᱨᱤᱱᱚᱢᱩᱞ ᱠᱚᱝᱜᱨᱮᱥ ᱥᱚᱨᱠᱟᱨ ᱫᱚ ᱥᱩᱯᱨᱤᱢ ᱠᱳᱨᱴ ᱛᱮᱭ ᱥᱮᱱ ᱟᱠᱟᱱᱟ, ᱢᱮᱱᱠᱷᱟᱱ ᱥᱩᱯᱨᱤᱢ ᱠᱳᱨᱴ ᱨᱮᱱ ᱵᱤᱪᱟᱹᱨᱤᱭᱟᱹ ᱥᱚᱧᱡᱤᱵ ᱠᱷᱟᱱᱱᱟ ᱟᱜ ᱵᱮᱧᱪ ᱛᱮᱦᱮᱧ ᱱᱚᱣᱟ ᱦᱩᱠᱩᱢ ᱮ ᱮᱢ ᱟᱠᱟᱫᱟ᱾ ᱵᱤᱫᱚᱨᱵᱷᱚ ᱨᱚᱧᱡᱤ ᱴᱨᱚᱯᱷᱤ ᱠᱨᱤᱠᱮᱴ ᱨᱮᱭᱟᱜ ᱯᱷᱟᱭᱱᱮᱞ ᱨᱮ ᱨᱟᱠᱟᱵ ᱟᱠᱟᱱᱟᱭ᱾ ᱱᱟᱜᱽᱯᱩᱨ ᱨᱮ 5 ᱢᱟᱦᱟ ᱨᱮᱭᱟᱜ ᱥᱮᱢᱤᱯᱷᱟᱭᱱᱟᱞ ᱨᱮᱭᱟᱜ ᱛᱮᱦᱮᱧ ᱢᱩᱪᱟᱹᱫ ᱨᱮ ᱵᱤᱫᱚᱨᱵᱷᱚ ᱫᱚ 62 ᱨᱟᱱ ᱛᱮ ᱢᱚᱫᱽᱫᱷᱚ ᱯᱨᱚᱫᱮᱥ ᱮ ᱦᱟᱨᱟᱣ ᱟᱠᱟᱫᱮᱭᱟ᱾ ᱯᱷᱟᱭᱱᱮᱞ ᱨᱮ ᱵᱤᱫᱚᱨᱵᱷᱚ ᱟᱨ ᱢᱩᱢᱵᱟᱭ ᱢᱩᱫᱽᱨᱮ ᱦᱩᱭᱩᱜᱼᱟ ᱫᱟᱨᱟᱠᱟᱱ ᱥᱤᱸᱜᱮ ᱢᱟᱦᱟ ᱢᱩᱢᱵᱟᱭ ᱨᱮᱱᱟᱜ ᱣᱟᱝᱠᱷᱮᱲᱮ ᱥᱴᱮᱰᱤᱭᱟᱢ ᱨᱮ᱾ ᱤᱥᱴ ᱵᱮᱝᱜᱚᱞ ᱟᱨ ᱢᱳᱦᱚᱱ ᱵᱟᱜᱟᱱ ᱥᱩᱯᱟᱨ ᱡᱟᱭᱮᱱᱴᱥ ᱢᱩᱫᱽᱨᱮ ISL football ᱨᱮᱭᱟᱜ ᱯᱷᱤᱨᱛᱤ ᱰᱟᱨᱵᱤ ᱢᱮᱪ ᱫᱚ 10 ᱢᱟᱹᱦᱤᱛ ᱡᱩᱵᱚ ᱵᱷᱟᱨᱚᱛᱤ ᱠᱷᱮᱞᱚᱸᱰ ᱰᱟᱹᱦᱤ ᱨᱮ ᱦᱩᱭᱩᱜᱼᱟ ᱥᱤᱸᱜᱟᱹᱲ 8:30 ᱠᱷᱚᱱ᱾ ᱜᱳᱣᱟ ᱨᱮᱭᱟᱜ ᱯᱷᱚᱛᱮᱨᱫᱟ ᱥᱴᱮᱰᱤᱭᱟᱢ ᱨᱮ ᱛᱮᱦᱮᱧ ISL football ᱨᱮ ᱤᱥᱴ ᱵᱮᱝᱜᱚᱞ ᱟᱨ FC Goa ᱠᱤᱱ ᱧᱟᱯᱟᱢᱟ ᱥᱤᱸᱜᱟᱹᱲ 7:30 ᱨᱮ᱾ ᱦᱚᱞᱟᱱᱟᱜ ᱠᱷᱮᱞ ᱨᱮᱫᱚ ᱦᱟᱭᱫᱨᱟᱵᱟᱫ FC ᱟᱨ ᱱᱚᱨᱛᱷ ᱤᱥᱴ ᱤᱭᱩᱱᱟᱭᱴᱮᱰ ᱢᱩᱫᱽ ᱨᱮᱱᱟᱜ ᱠᱷᱮᱞ ᱫᱚ 2-2-0 ᱛᱮ ᱰᱨᱚ ᱟᱠᱟᱱᱟ᱾ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱛᱮᱦᱮᱧ ᱨᱤᱱᱤᱡ ᱯᱮᱲᱟ ᱦᱤᱸᱥ ᱨᱮ ᱱᱤᱛᱚᱜ ᱟᱸᱡᱚᱢ ᱛᱟᱵᱚᱱ ᱯᱮ ᱞᱚᱠᱠᱷᱤᱠᱟᱱᱛᱚ ᱴᱩᱰᱩ ᱥᱟᱶ ᱠᱩᱠᱞᱤ ᱨᱚᱯᱚᱲ᱾ ᱠᱩᱠᱞᱤ ᱨᱮᱫᱚ ᱥᱤᱛᱟᱨᱟᱢ ᱵᱟᱥᱠᱮ᱾ ᱛᱮᱦᱮᱧ ᱨᱤᱱᱤᱡ ᱯᱮᱲᱟ ᱦᱤᱸᱥ ᱨᱮ ᱛᱮᱦᱮᱧ ᱫᱚ ᱱᱮᱣᱛᱟ ᱦᱩᱭ ᱟᱠᱟᱱᱟ ᱢᱤᱫ ᱛᱚᱵᱞᱟ ᱨᱩᱨᱩᱭᱤᱡ ᱢᱟᱱᱚᱛᱟᱱ ᱞᱚᱠᱠᱷᱤᱠᱟᱱᱛᱚ ᱴᱩᱰᱩ᱾ ᱜᱚᱢᱠᱮ, ᱥᱟᱱᱛᱟᱲᱤ ᱟᱠᱷᱲᱟ ᱯᱟᱦᱴᱟ ᱠᱷᱚᱱ ᱢᱟ ᱡᱚᱦᱟᱨ᱾ ᱢᱟ ᱡᱚᱦᱟᱨ᱾ ᱜᱚᱢᱠᱮ, ᱟᱞᱮ ᱴᱷᱮᱱ ᱰᱚᱜᱚᱨ ᱢᱮᱱᱟᱜᱼᱟ, ᱟᱢ ᱛᱚ ᱛᱚᱵᱞᱟ ᱨᱩᱭᱟᱢ᱾ ᱦᱳᱭ᱾ ᱛᱚ ᱱᱚᱰᱮ ᱚᱱᱠᱟᱱ ᱛᱚᱵᱞᱟ ᱵᱟᱹᱱᱩᱜᱼᱟ, ᱢᱮᱱᱠᱷᱟᱱ ᱮᱛᱚᱦᱚᱵ ᱨᱮᱜᱮ ᱟᱢ ᱴᱷᱮᱱ ᱠᱷᱚᱱ ᱟᱸᱡᱚᱢ ᱥᱟᱱᱟᱭᱮᱫ ᱞᱮᱭᱟ, ᱡᱟᱦᱟᱸ ᱛᱚᱵᱞᱟ ᱨᱩ ᱨᱮᱱᱟᱜ ᱡᱟᱦᱟᱸ ᱵᱳᱞ ᱠᱚ ᱛᱟᱦᱮᱱᱟ, ᱚᱱᱟ ᱢᱤᱫᱴᱟᱝ ᱟᱸᱡᱚᱢ ᱟᱞᱮ ᱢᱮ᱾ ᱯᱳᱭᱞᱳ ᱨᱮᱫᱚᱧ ᱞᱟᱹᱭᱮᱜᱼᱟ ᱡᱮ ᱪᱷᱚ ᱢᱟᱛᱨᱟ ᱨᱮᱭᱟᱜ ᱵᱚᱞᱤᱧ ᱞᱟᱹᱭᱮᱜᱼᱟ᱾ ᱟᱪᱪᱷᱟ, ᱪᱷᱚ ᱢᱟᱛᱨᱟ᱾ ᱦᱳᱭ᱾ ᱚᱱᱟ ᱫᱚ ᱦᱩᱭᱩᱜ ᱠᱟᱱᱟ ᱫᱟᱫᱽᱨᱟ᱾ ᱟᱪᱪᱷᱟ᱾ ᱯᱳᱭᱞᱳ ᱫᱷᱟᱣ ᱫᱚᱧ ᱞᱟᱹᱭᱟ ᱥᱤᱝᱜᱮᱞ, ᱛᱟᱨᱯᱚᱨᱮᱧ ᱞᱟᱹᱭᱟ ᱰᱚᱵᱚᱞ, ᱮᱠ ᱜᱩᱱ ᱟᱨ ᱫᱤᱜᱩᱱ᱾ ᱟᱪᱪᱷᱟ᱾ ᱥᱤᱝᱜᱮᱞ ᱫᱚ ᱦᱩᱭᱩᱜ ᱠᱟᱱᱟ ᱫᱷᱟ, ᱫᱷᱤ, ᱱᱟ, ᱱᱟ, ᱛᱤ, ᱱᱟ᱾ ᱱᱚᱣᱟ ᱫᱚ ᱦᱩᱭᱱᱟ ᱥᱤᱝᱜᱮᱞ᱾ ᱟᱪᱪᱷᱟ᱾ ᱱᱤᱛᱚᱜ ᱫᱚ ᱥᱤᱝᱜᱮᱞ ᱠᱷᱚᱱ ᱤᱧ ᱰᱚᱵᱚᱞ ᱮᱫᱟ᱾ ᱫᱷᱟ, ᱫᱷᱤ, ᱱᱟ, ᱱᱟ, ᱛᱤ, ᱱᱟ᱾ ᱫᱷᱟ, ᱫᱷᱤ, ᱱᱟ, ᱫᱷᱟ, ᱫᱷᱤ, ᱱᱟ, ᱱᱟ, ᱛᱤ, ᱱᱟ, ᱫᱷᱟ, ᱫᱷᱤ, ᱱᱟ᱾ ᱱᱤᱭᱟᱹ᱾ ᱱᱚᱣᱟ ᱫᱚ ᱫᱟᱫᱽᱨᱟ ᱨᱮᱱᱟᱜ ᱱᱚᱣᱟ ᱫᱚ ᱠᱟᱱᱟ᱾ ᱪᱷᱚ ᱢᱟᱛᱨᱟ᱾ ᱪᱷᱚ ᱢᱟᱛᱨᱟ᱾ ᱟᱹᱰᱤ ᱱᱟᱯᱟᱭ ᱜᱚᱢᱠᱮ, ᱛᱚᱵᱞᱟ ᱨᱮᱱᱟᱜ ᱡᱟᱦᱟᱸ ᱵᱩᱞ, ᱚᱱᱟ ᱵᱚᱱ ᱟᱸᱡᱚᱢ ᱠᱮᱫᱟ᱾ ᱛᱚ ᱱᱚᱰᱮ ᱞᱟᱹᱭ ᱛᱟᱵᱚᱱ ᱢᱮ ᱜᱚᱢᱠᱮ, ᱟᱢᱟᱜ ᱚᱲᱟᱜ ᱫᱚ ᱚᱠᱟᱨᱮ? ᱤᱧᱟᱹᱜ ᱚᱲᱟᱜ ᱫᱚ ᱥᱤᱠᱟᱹᱨ ᱫᱤᱥᱚᱢ, ᱢᱟᱱᱡᱩᱲᱤ ᱟᱛᱳ, ᱥᱟᱛᱩᱲᱤ ᱛᱷᱟᱱᱟ, ᱡᱮᱞᱟ ᱯᱩᱨᱩᱞᱤᱭᱟ᱾ ᱟᱪᱪᱷᱟ, ᱯᱩᱨᱩᱞᱤᱭᱟᱹ ᱡᱮᱞᱟ ᱫᱚ᱾ ᱦᱳᱭ᱾ ᱱᱤᱛᱚᱜ ᱫᱚ ᱪᱮᱫ ᱮᱢ ᱪᱤᱠᱟᱹᱭᱟ? ᱱᱤᱛᱚᱜ ᱫᱚ ᱵᱚᱨᱛᱚᱢᱟᱱ ᱫᱚ ᱛᱚᱵᱞᱟ ᱨᱩ ᱜᱤᱧ ᱥᱮᱬᱟ ᱟᱠᱚ ᱠᱟᱱᱟ, ᱟᱛᱳ ᱟᱛᱳ, ᱚᱲᱟᱜ ᱚᱲᱟᱜ ᱪᱟᱞᱟᱣ ᱠᱟᱛᱮ᱾ ᱟᱨ ᱚᱱᱟ ᱵᱟᱫ ᱫᱤᱭᱮ ᱚᱲᱟᱜ ᱠᱚᱨᱮᱱᱟᱜ ᱡᱟ ᱠᱤᱪᱷᱩ ᱪᱟᱥ ᱠᱟᱹᱢᱤ ᱠᱚ, ᱱᱚᱣᱟ ᱠᱚᱫᱚ ᱢᱮᱱᱟᱜ ᱜᱮᱭᱟ᱾ ᱟᱪᱪᱷᱟ, ᱟᱢ ᱫᱚᱢ ᱛᱚᱵᱞᱟᱢ ᱨᱩᱭᱟ, ᱱᱚᱣᱟ ᱫᱚ ᱪᱤᱠᱟᱹᱛᱮᱢ ᱥᱮᱬᱟ ᱠᱮᱫᱟ? ᱯᱳᱭᱞᱳ ᱫᱚ ᱤᱧᱟᱹᱜ ᱫᱚ ᱪᱤᱱᱛᱟᱹ ᱵᱷᱟᱵᱽᱱᱟ ᱜᱮ ᱵᱟᱝ ᱛᱟᱦᱮᱸ ᱠᱟᱱᱟ ᱡᱮ ᱢᱤᱫ ᱫᱤᱱ ᱦᱤᱞᱳᱜ ᱛᱚᱵᱞᱟᱧ ᱨᱩᱭᱟ ᱥᱮ ᱛᱚᱵᱞᱟ ᱢᱟᱥᱴᱟᱨᱤᱧ ᱦᱩᱭᱩᱜᱼᱟ ᱢᱮᱱᱛᱮ᱾ ᱟᱵᱚ ᱥᱟᱱᱛᱟᱲᱟᱜ ᱢᱟᱧ ᱨᱩᱭᱮᱫ ᱜᱮ, ᱚᱱᱟᱛᱤᱧ ᱢᱮᱱᱫᱟ ᱚᱱᱟ ᱥᱟᱶ ᱥᱟᱶᱛᱮ ᱛᱟᱦᱞᱮ ᱫᱤᱠᱩᱣᱟᱜ ᱦᱚᱸ ᱥᱮᱬᱟᱭ ᱦᱩᱭᱩᱜᱼᱟ᱾ ᱠᱟᱨᱚᱱ ᱯᱚᱭᱥᱟ ᱛᱚ ᱨᱳᱡᱽᱜᱟᱨ ᱦᱩᱭᱩᱜᱼᱟ᱾ ᱱᱚᱣᱟ ᱞᱮᱠᱟᱛᱮ ᱥᱮᱬᱟ ᱫᱚ ᱦᱩᱭ ᱠᱟᱱᱟ ᱢᱟᱢᱟ ᱱᱚᱞᱤᱱ ᱢᱩᱨᱢᱩ ᱴᱷᱮᱡ᱾ ᱟᱪᱪᱷᱟ, ᱢᱟᱢᱟ ᱴᱷᱮᱱ ᱠᱷᱚᱱ ᱜᱮ ᱱᱚᱣᱟ ᱛᱚᱵᱞᱟ ᱨᱩ ᱫᱚᱢ ᱥᱮᱬᱟ ᱠᱮᱫᱟ? ᱦᱳᱭ᱾ ᱛᱤᱱᱟᱹᱜ ᱩᱢᱮᱨ ᱠᱷᱚᱱ ᱱᱚᱣᱟ ᱛᱚᱵᱞᱟ ᱨᱩ ᱫᱚᱢ ᱥᱮᱬᱟ ᱟᱠᱟᱫᱟ? ᱱᱚᱣᱟ ᱫᱚᱧ ᱥᱮᱬᱟ ᱟᱠᱟᱫᱟ, ᱩᱢᱮᱨ ᱫᱚ ᱛᱚᱠᱷᱚᱱ ᱛᱟᱦᱮᱸ ᱠᱟᱱ ᱛᱤᱧᱟᱹ 15 ᱵᱚᱪᱷᱚᱨ᱾ ᱟᱪᱪᱷᱟ᱾ 15 ᱵᱚᱪᱷᱚᱨ ᱠᱷᱚᱱ ᱥᱮᱬᱟ ᱟᱠᱟᱫᱟ, 15 ᱵᱚᱪᱷᱚᱨ᱾ ᱟᱪᱪᱷᱟ, ᱱᱚᱜᱼᱚᱭ ᱡᱮ ᱢᱟᱢᱟ ᱴᱷᱮᱱ ᱠᱷᱚᱱ ᱥᱮᱬᱟ ᱟᱠᱟᱫᱟᱢ ᱱᱚᱣᱟ ᱛᱚᱵᱞᱟ ᱨᱩ, ᱱᱚᱣᱟ ᱛᱟᱭᱚᱢ ᱱᱚᱣᱟ ᱛᱚᱵᱞᱟ ᱪᱮᱛᱟᱱ ᱚᱱᱠᱟᱱ ᱡᱟᱦᱟᱱ ᱠᱳᱨᱥ ᱠᱚᱢ ᱠᱚᱨᱟᱣ ᱟᱠᱟᱫᱟ ᱥᱮ ᱡᱟᱦᱟᱱᱟᱜ? ᱦᱮᱸ, ᱠᱚᱨᱟᱣ ᱟᱠᱟᱫᱟᱹᱧ᱾ ᱟᱪᱪᱷᱟ, ᱚᱠᱟ ᱠᱷᱚᱱ? ᱠᱳᱞᱠᱟᱛᱟ ᱵᱚᱝᱜᱤᱭᱚ ᱥᱚᱝᱜᱤᱛ ᱥᱚᱢᱤᱛᱤ ᱠᱷᱚᱱ ᱯᱚᱨᱤᱠᱠᱷᱟ ᱮᱢ ᱦᱩᱭ ᱠᱟᱱᱟ, 5th year ᱯᱚᱨᱡᱚᱱᱛᱚ᱾ ᱚᱱᱟ ᱫᱚ ᱛᱤᱱᱟᱹᱜ ᱥᱮᱨᱢᱟ ᱨᱮᱱᱟᱜ ᱠᱳᱨᱥ ᱛᱟᱦᱮᱱᱟ? ᱚᱱᱟ ᱫᱚ 6 ᱥᱮᱨᱢᱟ ᱨᱮᱭᱟᱜ᱾ 6 ᱥᱮᱨᱢᱟ ᱨᱮᱭᱟᱜ ᱠᱳᱨᱥ ᱛᱟᱦᱮᱱᱟ᱾ ᱠᱳᱨᱥ᱾ ᱛᱟᱨ ᱢᱚᱫᱽᱫᱷᱮ ᱤᱧ ᱫᱚ 5th year ᱯᱚᱨᱡᱚᱱᱛᱚ ᱯᱚᱨᱤᱠᱠᱷᱟᱧ ᱮᱢ ᱠᱟᱫᱟ, ᱢᱤᱫ ᱥᱮᱨᱢᱟ ᱫᱚ ᱵᱟᱹᱧ ᱯᱩᱨᱟᱹᱣ ᱠᱟᱫᱟ᱾ ᱟᱪᱪᱷᱟ, ᱚᱸᱰᱮ ᱡᱟᱦᱟᱱ ᱛᱚᱵᱞᱟ ᱡᱟᱦᱟᱸ ᱠᱳᱨᱥ ᱮᱢ ᱠᱚᱨᱟᱣ ᱟᱠᱟᱫᱟ, ᱮᱴᱟᱜ ᱡᱟᱦᱟᱱ ᱥᱮᱪᱮᱫᱚᱜ ᱨᱮᱱᱟᱜ ᱡᱟᱦᱟᱱ ᱥᱟᱨᱴᱤᱯᱷᱤᱠᱮᱴ ᱚᱸᱰᱮ ᱞᱟᱜᱟᱣ ᱞᱮᱱᱟ ᱥᱮ ᱚᱠᱟ ᱞᱮᱠᱟ? ᱚᱸᱰᱮ ᱫᱚ ᱵᱷᱚᱨᱛᱤ ᱞᱟᱹᱜᱤᱫ ᱛᱮᱫᱚ ᱮᱴᱟᱜ ᱥᱟᱨᱴᱤᱯᱷᱤᱠᱮᱴ ᱫᱚ ᱵᱟᱝ ᱞᱟᱜᱟᱣ ᱠᱟᱱᱟ᱾ ᱮᱱᱛᱮ ᱨᱮᱦᱚᱸ ᱛᱤᱱᱟᱹᱜ ᱜᱟᱱ ᱚᱞᱚᱜ ᱫᱚᱨᱠᱟᱨ ᱚᱱᱠᱟᱱᱟᱜ ᱡᱟᱦᱟᱱᱟᱜ? ᱚᱱᱟ ᱫᱚ ᱚᱞᱚᱜ ᱵᱟᱭ ᱫᱚᱨᱠᱟᱨᱟ᱾ ᱟᱪᱪᱷᱟ᱾ ᱠᱷᱟᱹᱞᱤ ᱥᱮ ᱡᱟᱦᱟᱸ ᱠᱚ ᱵᱚᱞ ᱠᱚᱠᱚ ᱢᱟᱥᱴᱟᱨ ᱠᱚ ᱢᱚᱥᱟᱭ ᱠᱚ ᱮᱢᱚᱜᱼᱟ, ᱚᱱᱟ ᱠᱷᱟᱹᱞᱤ ᱧᱮᱞ ᱴᱷᱤᱠ ᱞᱮᱠᱷᱟᱡ ᱜᱮ, ᱤᱱᱟᱹᱜ ᱜᱟᱱ ᱥᱮᱪᱮᱫ ᱞᱮᱠᱷᱟᱡ ᱜᱮ ᱦᱩᱭᱩᱜᱼᱟ᱾ ᱟᱪᱪᱷᱟ, ᱱᱚᱜᱼᱚᱭ ᱡᱮᱢ ᱥᱮᱬᱟ ᱠᱮᱫᱟ ᱛᱚᱵᱞᱟ ᱨᱩ, ᱦᱮᱸ᱾ ᱱᱚᱰᱮ ᱛᱚᱵᱞᱟ ᱨᱩ ᱵᱟᱵᱚᱛ ᱠᱟᱹᱴᱤᱡ ᱞᱟᱹᱭ ᱟᱵᱚᱱ ᱢᱮ, ᱪᱮᱫ ᱞᱮᱠᱟ ᱵᱳᱞ ᱠᱚ, ᱛᱟᱞ ᱠᱚ ᱪᱮᱫ ᱞᱮᱠᱟ ᱛᱟᱦᱮᱱᱟ ᱥᱮ ᱚᱠᱟ ᱞᱮᱠᱟ? ᱱᱚᱣᱟ ᱛᱚᱵᱞᱟ ᱵᱳᱞ ᱫᱚ ᱯᱳᱭᱞᱳ ᱫᱚ ᱥᱮᱬᱟᱭ ᱦᱩᱭᱩᱜᱼᱟ ᱛᱤ ᱠᱟᱹᱴᱩᱵ ᱛᱳᱭᱨᱤ ᱞᱟᱹᱜᱤᱫ ᱛᱮ᱾ ᱛᱟᱨᱯᱚᱨᱮ ᱱᱚᱣᱟ ᱥᱮᱬᱟ ᱠᱟᱛᱮ ᱪᱷᱚᱱᱫᱚ ᱨᱮ ᱦᱤᱡᱩᱜ ᱦᱩᱭᱩᱜᱼᱟ᱾ ᱪᱷᱚᱱᱫᱚ, ᱜᱚᱛᱤ, ᱢᱟᱛᱨᱟ ᱱᱚᱣᱟ ᱥᱚᱢᱟᱱ ᱵᱷᱟᱵᱛᱮ ᱨᱩᱭ ᱦᱩᱭᱩᱜᱼᱟ᱾ ᱦᱚᱭᱛᱳ ᱢᱤᱫᱴᱟᱝ ᱵᱳᱞᱤᱧ ᱞᱟᱹᱭ ᱮᱫᱟ᱾ ᱯᱨᱚᱛᱷᱚᱢ ᱫᱚᱧ ᱞᱟᱹᱭᱟ 16 ᱢᱟᱛᱨᱟ ᱨᱮᱭᱟᱜ᱾ ᱵᱳᱞ ᱨᱮᱭᱟᱜ ᱧᱩᱛᱩᱢ ᱫᱚ ᱦᱩᱭᱩᱜ ᱠᱟᱱᱟ ᱛᱨᱤᱛᱟᱞ᱾ ᱫᱷᱟ ᱫᱷᱤᱱ ᱫᱷᱤᱱ ᱫᱷᱟ, ᱫᱷᱟ ᱫᱷᱤᱱ ᱫᱷᱤᱱ ᱫᱷᱟ, ᱱᱟ ᱛᱤᱱ ᱛᱤᱱ ᱱᱟ, ᱛᱮᱴᱴᱮ ᱫᱷᱤᱱ ᱫᱷᱤᱱ ᱫᱷᱟ᱾ ᱱᱚᱣᱟ ᱫᱚ ᱦᱩᱭᱩᱜ ᱠᱟᱱᱟ 16 ᱢᱟᱛᱨᱟ ᱨᱮᱭᱟᱜ᱾ ᱟᱪᱪᱷᱟ᱾ ᱟᱨᱚ ᱚᱱᱮᱠ ᱚᱱᱮᱠ ᱵᱳᱞ ᱢᱮᱱᱟᱜ ᱜᱮᱭᱟ᱾ 16 ᱢᱟᱛᱨᱟ ᱨᱮᱭᱟᱜ, 10 ᱢᱟᱛᱨᱟ ᱨᱮᱭᱟᱜ, 12 ᱢᱟᱛᱨᱟ ᱨᱮᱭᱟᱜ, 6 ᱢᱟᱛᱨᱟ ᱨᱮᱭᱟᱜ, 8 ᱢᱟᱛᱨᱟ ᱨᱮᱭᱟᱜ, ᱚᱱᱮᱠ ᱨᱚᱠᱚᱢ ᱵᱳᱞ ᱢᱮᱱᱟᱜ ᱜᱮᱭᱟ᱾ ᱛᱚ ᱱᱚᱣᱟ ᱠᱚ ᱯᱨᱚᱛᱷᱚᱢ ᱫᱚ ᱦᱩᱭᱩᱜ ᱠᱟᱱᱟ ᱛᱨᱤᱛᱟᱞ ᱜᱮ ᱠᱷᱮᱭᱟᱞ ᱨᱮᱫᱚ ᱨᱩᱜᱼᱟ᱾ ᱟᱪᱪᱷᱟ᱾ ᱟᱢ ᱡᱟᱦᱟᱸ ᱵᱳᱞ ᱨᱮᱱᱟᱜ ᱠᱟᱛᱷᱟ ᱠᱚᱢ ᱞᱟᱹᱭ ᱠᱮᱫᱟ, ᱛᱤᱱᱟᱹᱜ ᱨᱚᱠᱚᱢᱟᱜ ᱱᱚᱝᱠᱟ ᱵᱳᱞ ᱢᱮᱱᱟᱜᱼᱟ ᱱᱚᱣᱟ ᱛᱚᱵᱞᱟ ᱤᱭᱟᱹ ᱨᱮᱫᱚ? ᱟᱹᱰᱤ ᱩᱛᱟᱹᱨ ᱜᱮ ᱢᱮᱱᱟᱜᱼᱟ᱾ ᱛᱟᱞ ᱛᱚ ᱚᱱᱮᱠ ᱨᱚᱠᱚᱢ ᱛᱟᱞ ᱢᱮᱱᱟᱜᱼᱟ᱾ ᱱᱚᱜᱼᱚᱭ ᱡᱟᱦᱟᱸ ᱫᱚᱧ ᱞᱟᱹᱭ ᱠᱮᱫ, ᱠᱟᱦᱟᱨᱵᱟ ᱢᱤᱫᱴᱮᱡ ᱛᱟᱞ, ᱫᱟᱫᱽᱨᱟ ᱢᱤᱫᱴᱮᱡ ᱛᱟᱞ, ᱛᱨᱤᱛᱟᱞ ᱢᱤᱫᱴᱮᱡ ᱛᱟᱞ, ᱡᱷᱟᱯᱛᱟᱞ ᱢᱤᱫᱴᱮᱡ ᱛᱟᱞ, ᱪᱳᱣᱛᱟᱞ ᱢᱤᱫᱴᱮᱡ ᱛᱟᱞ, ᱟᱨᱚ ᱚᱱᱮᱠ ᱨᱚᱠᱚᱢ ᱠᱟᱭᱫᱟ ᱠᱚ ᱥᱮ ᱛᱟᱞ ᱢᱮᱱᱟᱜᱼᱟ᱾ ᱟᱢ ᱫᱚ ᱡᱷᱚᱛᱚ ᱜᱮᱢ ᱥᱮᱬᱟ ᱟᱠᱟᱫᱟ? ᱦᱮᱸ, ᱢᱚᱴᱟᱢᱩᱴᱤ ᱫᱚ ᱡᱷᱚᱛᱚᱧ ᱥᱮᱬᱟ ᱟᱠᱟᱫᱟ᱾ ᱟᱪᱪᱷᱟ, ᱢᱤᱫᱴᱟᱝ ᱛᱟᱞ ᱥᱮᱬᱟ ᱞᱟᱹᱜᱤᱫ ᱟᱢ ᱡᱟᱦᱟᱸ ᱛᱟᱞ ᱠᱚᱢ ᱞᱟᱹᱭ ᱠᱮᱫᱟ, ᱦᱮᱸ᱾ ᱛᱤᱱᱟᱹᱜ ᱚᱠᱛᱚ ᱞᱟᱜᱟᱜᱼᱟ? ᱚᱱᱟ ᱫᱚ ᱱᱤᱡᱮ ᱴᱷᱮᱡ ᱜᱮ, ᱦᱚᱭᱛᱳ ᱢᱟᱥᱴᱟᱨ ᱢᱚᱥᱟᱭ ᱦᱚᱭᱛᱳ ᱵᱳᱞᱮ ᱮᱢ ᱱᱟᱭ, ᱦᱮᱸ, ᱱᱤᱡᱮ ᱡᱩᱫᱤ ᱵᱷᱟᱞᱮ ᱵᱷᱟᱵᱛᱮᱢ ᱨᱮᱣᱟᱡᱟ ᱥᱮᱢ ᱯᱨᱮᱠᱴᱤᱥᱟ, ᱛᱟᱦᱞᱮ ᱛᱟᱲᱟᱛᱟᱲᱤ ᱢᱚᱫᱽᱫᱷᱮ ᱜᱮ ᱦᱩᱭᱩᱜᱼᱟ᱾ ᱟᱨ ᱯᱨᱮᱠᱴᱤᱥ ᱡᱩᱫᱤ ᱮᱠᱴᱩ ᱫᱮᱨᱤ ᱛᱮ ᱦᱩᱭᱩᱜᱼᱟ, ᱱᱤᱭᱟᱹ ᱜᱮ ᱠᱟᱛᱷᱟ ᱫᱚ᱾ ᱟᱢ ᱚᱠᱟ ᱞᱮᱠᱟ ᱥᱚᱢᱚᱭᱮᱢ ᱮᱢ ᱫᱟᱲᱮᱭᱟᱜᱼᱟ ᱚᱱᱟᱨᱮ, ᱚᱱᱟ ᱪᱮᱛᱟᱱ ᱟᱢ ᱚᱱᱟ ᱪᱮᱛᱟᱱ, ᱦᱮᱸ᱾ ᱚᱱᱟ ᱱᱤᱨᱵᱷᱚᱨᱟᱭ᱾ ᱦᱮᱸ, ᱡᱮ ᱛᱤᱱᱟᱹᱜ ᱫᱤᱱ ᱛᱮ ᱱᱚᱣᱟᱢ ᱥᱮᱬᱟ ᱫᱟᱲᱮᱭᱟᱜᱼᱟ᱾ ᱦᱳᱭ, ᱦᱮᱸ᱾ ᱟᱹᱰᱤ ᱱᱟᱯᱟᱭ ᱠᱟᱛᱷᱟᱢ ᱞᱟᱹᱭ ᱠᱮᱫᱟ ᱜᱚᱢᱠᱮ᱾ ᱱᱚᱰᱮ ᱱᱚᱜᱼᱚᱭ ᱡᱮ ᱟᱢ ᱛᱟᱞ ᱨᱮᱱᱟᱜ ᱢᱤᱫᱴᱟᱝ ᱮᱢ ᱞᱟᱹᱭ ᱠᱮᱫ ᱛᱟᱵᱚᱱᱟ, ᱚᱱᱠᱟ ᱜᱮ ᱟᱨ ᱢᱤᱫᱴᱟᱝ ᱵᱳᱞ ᱞᱟᱹᱭ ᱟᱵᱚᱱ ᱢᱮ᱾ ᱟᱪᱪᱷᱟ, ᱢᱤᱫᱴᱟᱝ ᱵᱳᱞ ᱫᱚ ᱦᱩᱭᱩᱜ ᱠᱟᱱᱟ ᱡᱮᱢᱚᱱ ᱡᱷᱟᱯ ᱛᱟᱞ᱾ ᱟᱪᱪᱷᱟ, ᱚᱱᱟ ᱫᱚ ᱚᱠᱟ ᱞᱮᱠᱟ? ᱚᱱᱟ ᱫᱚ ᱦᱩᱭᱩᱜ ᱠᱟᱱᱟ 10 ᱢᱟᱛᱨᱟ᱾ ᱫᱷᱤ ᱱᱟ, ᱫᱷᱤ ᱫᱷᱤ ᱱᱟ, ᱛᱤ ᱱᱟ, ᱫᱷᱤ ᱫᱷᱤ ᱱᱟ᱾ ᱟᱪᱪᱷᱟ, ᱱᱚᱣᱟ ᱫᱚ 10 ᱢᱟᱛᱨᱟ ᱨᱮᱭᱟᱜ᱾ 10 ᱢᱟᱛᱨᱟ ᱨᱮᱭᱟᱜ᱾ ᱱᱚᱜᱼᱚᱭ ᱟᱢ ᱛᱚᱢ ᱛᱚᱵᱞᱟ ᱛᱚᱢ ᱨᱩᱭᱮᱫ ᱜᱮᱭᱟ, ᱱᱚᱣᱟ ᱵᱮᱜᱚᱨ ᱟᱨ ᱚᱠᱟ ᱞᱮᱠᱟᱱᱟᱜ ᱥᱟᱯᱟᱵ ᱠᱚᱢ ᱨᱩᱭᱟ ᱟᱵᱚ ᱥᱟᱱᱛᱟᱲ ᱦᱚᱲ ᱦᱚᱯᱚᱱᱟᱜ ᱵᱮᱜᱚᱨ ᱦᱚᱸ? ᱱᱚᱣᱟ ᱵᱮᱜᱚᱨ ᱫᱚ ᱥᱟᱱᱟᱢ ᱞᱮᱠᱟᱱᱟᱜ ᱜᱮ ᱢᱚᱴᱟᱢᱩᱴᱤ ᱫᱚᱧ ᱨᱩᱭᱟ᱾ ᱱᱚᱜᱼᱚᱭ ᱡᱮᱢᱚᱱ ᱵᱟᱝᱜᱟᱞᱤ ᱵᱟᱣᱩᱞ, ᱰᱷᱳᱞ ᱥᱮ ᱛᱚᱵᱞᱟᱧ ᱨᱩᱭᱟ, ᱥᱟᱶᱛᱮ ᱠᱤᱨᱛᱚᱱ, ᱱᱚᱣᱟ ᱠᱚᱨᱮ ᱦᱚᱸ ᱠᱷᱳᱞᱤᱧ ᱨᱩᱭ ᱜᱮᱭᱟ᱾ ᱟᱪᱪᱷᱟ᱾ ᱟᱹᱰᱤ ᱱᱟᱯᱟᱭ ᱠᱟᱛᱷᱟ ᱡᱮ ᱵᱟᱣᱩᱞ ᱯᱨᱳᱜᱨᱟᱢ ᱨᱮ ᱡᱟᱦᱟᱸ ᱠᱷᱳᱞ ᱠᱚ, ᱠᱚᱨᱛᱟᱞ ᱠᱚ, ᱥᱮ ᱛᱚᱵᱞᱟ ᱠᱚ ᱞᱟᱜᱟᱜᱼᱟ, ᱱᱚᱣᱟ ᱠᱚ ᱦᱚᱸ ᱟᱢ ᱫᱚᱢ ᱨᱩᱭ ᱜᱮᱭᱟ᱾ ᱦᱮᱸ, ᱥᱮᱞᱮᱫᱚᱜ ᱜᱤᱭᱟᱹᱧ᱾ ᱱᱚᱜᱼᱚᱭ ᱡᱮᱢ ᱞᱟᱹᱭ ᱠᱮᱫᱟ, ᱥᱟᱱᱛᱟᱲ ᱦᱚᱲ ᱦᱚᱯᱚᱱᱟᱜ ᱨᱩ ᱛᱮᱱᱟᱜ ᱥᱟᱯᱟᱵ ᱠᱚᱫᱚ ᱛᱚ ᱢᱮᱱᱟᱜᱼᱟ, ᱡᱟᱦᱟᱸᱢ ᱞᱟᱹᱭ ᱠᱮᱫᱟ, ᱚᱱᱟ ᱥᱟᱶᱛᱮ ᱱᱚᱣᱟ ᱠᱚᱦᱚᱸᱢ ᱨᱩᱭᱟ᱾ ᱦᱳᱭ᱾ ᱱᱚᱜᱼᱚᱭ ᱡᱮ ᱮᱴᱟᱜ ᱮᱴᱟᱜ ᱥᱟᱯᱟᱵ ᱠᱚ ᱟᱢᱮᱢ ᱨᱩᱭᱫᱟ, ᱯᱨᱳᱜᱨᱟᱢ ᱠᱚᱨᱮᱢ ᱥᱮᱞᱮᱫᱚᱜ ᱠᱟᱱᱟ, ᱟᱵᱚ ᱥᱟᱱᱛᱟᱲ ᱦᱚᱲ ᱦᱚᱯᱚᱱᱟᱜ ᱨᱩ ᱥᱟᱯᱟᱵ ᱠᱚ ᱥᱟᱶ ᱚᱠᱟ ᱞᱮᱠᱟᱱᱟᱜ ᱢᱤᱞ ᱚᱱᱟ ᱠᱚᱨᱮᱢ ᱧᱮᱞ ᱧᱟᱢ ᱮᱫᱟ ᱥᱮ ᱚᱠᱟ ᱞᱮᱠᱟ? ᱥᱚᱢᱯᱩᱨᱱᱚ ᱫᱚ ᱵᱟᱝ ᱢᱤᱞᱚᱜᱼᱟ, ᱛᱚ ᱠᱤᱪᱷᱩ ᱠᱤᱪᱷᱩ ᱡᱤᱱᱤᱥ ᱫᱚ ᱢᱤᱞᱟᱹᱜ ᱛᱟᱵᱚᱱᱟ᱾ ᱚᱠᱟ ᱞᱮᱠᱟ? ᱚᱱᱟ ᱫᱚ ᱦᱩᱭᱩᱜ ᱠᱟᱱᱟ, ᱡᱮᱢᱚᱱ ᱫᱤᱠᱩ ᱨᱮᱭᱟᱜ ᱫᱚ ᱠᱟᱦᱟᱨᱵᱟ, ᱠᱟᱦᱟᱨᱵᱟ ᱦᱩᱭᱩᱜ ᱠᱟᱱᱟ 8 ᱢᱟᱛᱨᱟ᱾ 8 ᱢᱟᱛᱨᱟ ᱡᱩᱫᱤ ᱥᱮᱨᱮᱧᱟ, ᱛᱟᱦᱞᱮ 8 ᱢᱟᱛᱨᱟ ᱜᱮ ᱨᱩ ᱦᱩᱭᱩᱜᱼᱟ᱾ ᱟᱨ ᱱᱚᱣᱟ ᱫᱚ ᱯᱩᱨᱟᱹᱴᱟᱭ ᱵᱚᱞ ᱛᱳᱭᱨᱤ ᱟᱠᱟᱱᱟ᱾ ᱟᱨ ᱟᱵᱚ ᱥᱟᱱᱛᱟᱲᱟᱜ ᱫᱚ ᱱᱚᱜᱼᱚᱭ ᱡᱮᱢᱚᱱ ᱞᱟᱜᱽᱲᱮ, ᱞᱟᱜᱽᱲᱮ ᱨᱮᱦᱚᱸ ᱢᱟᱛᱨᱟ ᱫᱚ ᱢᱮᱱᱟᱜ ᱜᱮᱭᱟ, ᱛᱚᱵᱮ ᱞᱮᱠᱷᱟ ᱡᱚᱠᱷᱟ ᱨᱮ ᱵᱟᱝ ᱠᱚ ᱡᱩᱛ ᱠᱟᱜ ᱛᱟᱵᱚᱱᱟ᱾ ᱚᱱᱟ ᱦᱚᱛᱮᱡ ᱛᱮ ᱦᱚᱭᱛᱳ ᱩᱱᱟᱹᱜ ᱜᱟᱱ ᱵᱟᱵᱚᱱ ᱵᱩᱡᱽ ᱫᱟᱲᱮᱭᱟᱜ ᱠᱟᱱᱟ᱾ ᱟᱨ ᱵᱟᱠᱷᱟᱡ ᱫᱚ ᱟᱵᱚ ᱦᱚᱸ ᱛᱟᱞ ᱪᱷᱚᱱᱫᱚ ᱡᱚᱛᱚ ᱜᱮ ᱮᱠᱤ ᱜᱮᱭᱟ᱾ ᱛᱟᱦᱞᱮ ᱟᱵᱚᱣᱟᱜ ᱨᱮᱦᱚᱸ ᱚᱱᱠᱟᱱ ᱛᱟᱞ ᱤᱭᱟᱹ ᱠᱚᱫᱚ ᱢᱮᱱᱟᱜᱼᱟ, ᱢᱮᱱᱠᱷᱟᱱ ᱚᱞ ᱛᱮᱫᱚ ᱱᱚᱣᱟ ᱠᱚ ᱦᱮᱸ, ᱚᱞ ᱵᱤᱞ ᱵᱟᱝ ᱦᱩᱭ ᱠᱟᱱ ᱛᱮ ᱵᱟᱹᱱᱩᱜ ᱠᱟᱱ ᱠᱷᱟᱹᱛᱤᱨ ᱟᱵᱚ ᱵᱟᱵᱚᱱ ᱵᱩᱡᱷᱟᱹᱣ ᱫᱟᱲᱮᱭᱟᱜ ᱠᱟᱱᱟ᱾ ᱱᱚᱣᱟ ᱜᱮ ᱪᱤᱱᱛᱟᱹ ᱵᱷᱟᱵᱽᱱᱟ ᱦᱩᱭᱩᱜ ᱠᱟᱱᱟ ᱡᱮ ᱟᱵᱚᱣᱟᱜ ᱵᱚᱞ ᱪᱮᱠᱟ ᱠᱟᱛᱮ ᱛᱳᱭᱨᱤ ᱦᱩᱭᱩᱜᱼᱟ, ᱱᱚᱣᱟ ᱜᱮ ᱪᱤᱱᱛᱟᱹ ᱵᱷᱟᱵᱽᱱᱟ ᱦᱩᱭᱩᱜ ᱠᱟᱱᱟ᱾ ᱟᱹᱰᱤ ᱱᱟᱯᱟᱭ ᱟᱢᱟᱜ ᱫᱤᱥ ᱦᱩᱫᱤᱥ ᱛᱟᱢ ᱜᱚᱢᱠᱮ᱾ ᱟᱨ ᱟᱵᱚ ᱥᱟᱱᱛᱟᱲᱟᱜ ᱢᱟ ᱛᱩᱢᱫᱟᱜ ᱴᱟᱢᱟᱠ ᱛᱮ ᱨᱩ ᱢᱟ ᱢᱮᱱᱟᱜ ᱜᱮ᱾ ᱛᱚ ᱚᱱᱟ ᱛᱩᱢᱫᱟᱜ ᱴᱟᱢᱟᱠ ᱨᱮᱭᱟᱜ ᱨᱩ ᱜᱮ ᱛᱚᱵᱞᱟ ᱛᱮᱦᱚᱸᱧ ᱨᱩᱭ ᱜᱮᱭᱟ, ᱡᱮᱢᱚᱱ ᱫᱚᱝ ᱞᱟᱜᱽᱲᱮ ᱠᱚ᱾ ᱟᱪᱪᱷᱟ, ᱟᱢ ᱥᱟᱨᱦᱟᱣᱟᱱᱟᱜ ᱜᱮ ᱠᱟᱛᱷᱟ ᱠᱟᱱᱟ ᱡᱮ ᱱᱚᱝᱠᱟᱱ ᱥᱟᱯᱟᱵ ᱟᱢᱮᱢ ᱥᱮᱬᱟ ᱟᱠᱟᱫᱟ᱾ ᱱᱚᱜᱼᱚᱭ ᱡᱮ ᱟᱢᱮᱢ ᱞᱟᱹᱭ ᱠᱮᱫᱟ ᱠᱟᱛᱷᱟ ᱠᱟᱛᱷᱟ ᱛᱮ ᱡᱮ ᱛᱩᱢᱫᱟᱜ ᱨᱮᱱᱟᱜ ᱨᱩ ᱠᱚ ᱟᱢ ᱛᱚᱵᱞᱟ ᱨᱮᱢ ᱟᱹᱜᱩᱭᱮᱫᱟ, ᱱᱚᱜᱼᱚᱭ ᱡᱮ ᱢᱤᱫᱴᱟᱝ ᱠᱟᱹᱢᱤ ᱟᱢᱮᱢ ᱠᱟᱹᱢᱤᱭᱮᱫᱟ, ᱱᱚᱣᱟ ᱫᱚ ᱚᱠᱟ ᱞᱮᱠᱟ? ᱱᱚᱣᱟ ᱫᱚ ᱠᱤᱪᱷᱩ ᱠᱟᱹᱴᱩᱵ ᱨᱮᱭᱟᱜ ᱠᱟᱹᱢᱤ ᱢᱮᱱᱟᱜᱼᱟ᱾ ᱟᱪᱪᱷᱟ᱾ ᱴᱷᱤᱠ ᱟᱪᱷᱮ, ᱛᱚ ᱱᱚᱣᱟ ᱛᱟᱞᱟ ᱛᱮᱜᱮ ᱚᱱᱟ ᱨᱮᱭᱟᱜ ᱠᱟᱹᱢᱤ ᱫᱚᱧ ᱟᱹᱜᱩᱭᱟ᱾ ᱟᱪᱪᱷᱟ, ᱛᱩᱢᱫᱟᱜ ᱨᱮᱭᱟᱜ ᱵᱚᱞ ᱜᱮ ᱛᱚᱵᱞᱟ ᱨᱮᱧ ᱨᱩᱭᱟ᱾ ᱨᱩᱭᱟ᱾ ᱟᱹᱰᱤ ᱱᱟᱯᱟᱭ ᱜᱚᱢᱠᱮ, ᱱᱚᱜᱼᱚᱭ ᱱᱚᱝᱠᱟᱱᱟᱜ ᱟᱢ ᱠᱟᱹᱢᱤ ᱠᱚᱢ ᱠᱚᱨᱟᱣ ᱮᱫᱟ᱾ ᱱᱚᱰᱮ ᱞᱟᱹᱭ ᱛᱟᱵᱚᱱ ᱢᱮ, ᱱᱚᱜᱼᱚᱭ ᱛᱚᱵᱞᱟ ᱨᱩ ᱠᱷᱟᱹᱛᱤᱨ ᱟᱢ ᱚᱠᱟ ᱠᱚᱨᱮ ᱚᱱᱠᱟᱱ ᱡᱟᱦᱟᱱ ᱯᱨᱳᱜᱨᱟᱢ ᱠᱚᱨᱮᱢ ᱪᱟᱞᱟᱣ ᱠᱟᱱᱟ ᱥᱮ ᱚᱠᱟ ᱞᱮᱠᱟ? ᱯᱨᱳᱜᱨᱟᱢ ᱵᱟᱲᱟ ᱠᱟᱹᱫᱟᱹᱧ᱾ ᱚᱱᱮᱠ ᱚᱱᱮᱠ ᱡᱟᱭᱜᱟ ᱨᱮᱜᱮᱧ ᱯᱨᱳᱜᱨᱟᱢ ᱠᱟᱫᱟ, ᱛᱚᱵᱮ ᱥᱚᱨᱠᱟᱨᱤ ᱯᱨᱳᱜᱨᱟᱢ ᱠᱷᱚᱡ ᱯᱨᱳᱜᱨᱟᱢ ᱠᱟᱛᱮ ᱥᱤᱨᱯᱟᱹ ᱦᱚᱸᱧ ᱧᱟᱢ ᱠᱟᱫᱟ᱾ ᱟᱪᱪᱷᱟ, ᱯᱨᱳᱜᱨᱟᱢ ᱫᱚ ᱚᱠᱟ ᱠᱚᱨᱮᱢ ᱪᱟᱞᱟᱣ ᱠᱟᱱᱟ? ᱯᱨᱳᱜᱨᱟᱢ ᱫᱚᱧ ᱪᱟᱞᱟᱣ ᱞᱮᱱᱟ ᱟᱞᱮ ᱢᱩᱨᱟᱰᱰᱤ ᱵᱚᱞᱮ ᱡᱟᱭᱜᱟ ᱢᱮᱱᱟᱜᱼᱟ, ᱚᱸᱰᱮ ᱢᱩᱨᱟᱰᱰᱤ ᱡᱩᱱᱤᱭᱟᱨ ᱦᱟᱭ ᱥᱠᱩᱞ ᱢᱮᱱᱟᱜᱼᱟ, ᱚᱱᱟ ᱥᱠᱩᱞ ᱨᱮ ᱯᱨᱳᱜᱨᱟᱢ ᱛᱟᱦᱮᱸ ᱠᱟᱱᱟ᱾ ᱛᱚᱠᱷᱚᱱ ᱚᱸᱰᱮᱧ ᱥᱮᱞᱮᱫ ᱞᱮᱱᱟ᱾ ᱟᱹᱰᱤ ᱟᱹᱰᱤ ᱜᱮᱞᱮ ᱥᱮᱞᱮᱫ ᱞᱮᱱᱟ, ᱛᱟᱨ ᱢᱚᱫᱽᱫᱷᱮ ᱥᱟᱱᱛᱟᱲ ᱨᱮᱫᱚ ᱤᱧ ᱜᱤᱧ ᱛᱟᱦᱮᱸ ᱠᱟᱱᱟ᱾ ᱟᱪᱪᱷᱟ, ᱱᱚᱜᱼᱚᱭ ᱡᱮ ᱛᱚᱵᱞᱟ ᱨᱩᱢ ᱪᱟᱞᱟᱜᱼᱟ, ᱟᱢᱟᱜ ᱠᱤ ᱴᱤᱢ ᱢᱮᱱᱟᱜᱼᱟ ᱥᱮ ᱚᱠᱟ ᱞᱮᱠᱟ ᱵᱷᱟᱵ ᱛᱮᱢ ᱪᱟᱞᱟᱜᱼᱟ? ᱦᱮᱸ, ᱛᱚᱠᱷᱚᱱ ᱫᱚ ᱴᱤᱢ ᱫᱚ ᱵᱟᱝ ᱛᱟᱦᱮᱸ ᱠᱟᱱᱟ, ᱛᱚᱵᱮ ᱱᱤᱛᱚᱜ ᱫᱚ ᱢᱤᱫᱴᱟᱝ ᱴᱤᱢ ᱢᱮᱱᱟᱜᱼᱟ᱾ ᱚᱠᱚᱭ ᱠᱚ ᱥᱟᱞᱟᱜ ᱮᱢ ᱪᱟᱞᱟᱜᱼᱟ? ᱚᱱᱟ ᱫᱚ ᱫᱟᱫᱟ ᱦᱚᱸ ᱚᱨᱜᱟᱱᱮ ᱵᱟᱡᱟᱣᱟ, ᱟᱹᱞᱤᱧ ᱵᱚᱭᱦᱟ ᱜᱮ ᱢᱤᱫ ᱛᱮᱞᱤᱧ ᱛᱟᱦᱮᱱᱟ, ᱢᱤᱫ ᱛᱮᱜᱮᱞᱤᱧ ᱯᱨᱳᱜᱨᱟᱢᱟ, ᱚᱨᱠᱮᱥᱴᱟᱨ ᱴᱤᱢ ᱡᱟᱦᱟᱸ ᱫᱚ᱾ ᱟᱨ ᱱᱚᱝᱠᱟ ᱮᱴᱟᱜ ᱮᱴᱟᱜ ᱫᱚᱞ ᱥᱚᱸᱜᱮ ᱦᱚᱸ ᱪᱟᱞᱟᱜ ᱦᱩᱭᱩᱜ ᱜᱮᱭᱟ᱾ ᱮᱴᱟᱜ ᱮᱴᱟᱜ ᱫᱚᱞ ᱞᱟᱹᱭᱛᱮ? ᱮᱴᱟᱜ ᱮᱴᱟᱜ ᱦᱚᱭᱛᱳ ᱱᱚᱜᱼᱚᱭ ᱟᱵᱚ ᱫᱤᱥᱚᱢ ᱨᱮ ᱡᱟᱦᱟᱸᱭ ᱥᱤᱝᱨᱟᱹᱭ ᱥᱚᱨᱮᱱ, ᱱᱩᱭ ᱥᱚᱸᱜᱮ ᱦᱚᱸ ᱪᱟᱞᱟᱣ ᱵᱟᱲᱟ ᱦᱩᱭ ᱠᱟᱱᱟ᱾ ᱟᱪᱪᱷᱟ᱾ ᱰᱚᱜᱚᱨ ᱴᱩᱰᱩ, ᱱᱩᱭ ᱥᱚᱸᱜᱮ ᱦᱚᱸ ᱯᱨᱳᱜᱨᱟᱢ ᱦᱩᱭ ᱠᱟᱱᱟ᱾ ᱟᱪᱪᱷᱟ᱾ ᱟᱨ ᱚᱱᱠᱟ ᱟᱭᱢᱟ ᱟᱭᱢᱟ ᱠᱚ ᱢᱮᱱᱟᱜ ᱠᱚᱣᱟ, ᱡᱚᱛᱚ ᱦᱚᱲ ᱥᱚᱸᱜᱮ ᱜᱮ ᱯᱨᱟᱭ ᱯᱨᱳᱜᱨᱟᱢ ᱦᱩᱭ ᱠᱟᱱᱟ᱾ ᱱᱚᱣᱟ ᱫᱚ ᱟᱹᱰᱤ ᱱᱟᱯᱟᱭ ᱠᱟᱛᱷᱟ᱾ ᱱᱤᱭᱟᱹ ᱵᱮᱜᱚᱨ ᱟᱨ ᱚᱱᱠᱟᱱ ᱡᱟᱦᱟᱱ ᱠᱚ ᱥᱟᱞᱟᱜ ᱟᱢ ᱛᱚᱵᱞᱟ ᱨᱩᱢ ᱪᱟᱞᱟᱜᱼᱟ? ᱟᱵᱚ ᱥᱟᱱᱛᱟᱲᱟᱜ ᱨᱮᱢᱟᱧ ᱪᱟᱞᱟᱜ ᱜᱮ᱾ ᱱᱚᱜᱼᱚᱭ ᱡᱮᱢᱚᱱ ᱦᱚᱭᱛᱳ ᱵᱟᱝᱜᱟᱞᱤᱭᱟᱜ ᱵᱟᱣᱩᱞ ᱴᱤᱢ, ᱟᱪᱪᱷᱟ᱾ ᱵᱟᱣᱩᱞ ᱴᱤᱢ ᱨᱮᱠᱚ ᱦᱚᱦᱚᱭ ᱜᱮᱭᱟ᱾ ᱛᱚᱠᱷᱚᱱ ᱡᱩᱫᱤ ᱯᱷᱟᱸᱠᱟ ᱛᱟᱦᱮᱱᱟ ᱛᱚᱠᱷᱚᱱ ᱪᱟᱞᱟᱜ ᱜᱟᱱᱚᱜᱼᱟ᱾ ᱵᱟᱣᱩᱞ ᱴᱤᱢ ᱥᱮ ᱱᱚᱝᱠᱟ ᱠᱤᱨᱛᱚᱱ ᱴᱤᱢ, ᱱᱚᱣᱟ ᱠᱚᱨᱮ ᱪᱟᱞᱟᱜ ᱦᱩᱭᱩᱜ ᱜᱮᱭᱟ᱾ ᱩᱱᱠᱩ ᱥᱟᱞᱟᱜ ᱦᱚᱸ ᱟᱢ ᱨᱩᱨᱩ ᱛᱮᱱ ᱦᱤᱥᱟᱹᱵ ᱛᱮᱢ ᱚᱸᱰᱮᱢ ᱨᱩᱭᱟ᱾ ᱦᱳᱭ, ᱪᱟᱞᱟᱜ ᱜᱮᱭᱟ᱾ ᱱᱚᱜᱼᱚᱭ ᱡᱮ ᱟᱢ ᱞᱟᱹᱭ ᱠᱮᱫᱟᱢ ᱡᱮ ᱟᱵᱚ ᱥᱟᱱᱛᱟᱲ ᱦᱚᱲ ᱦᱚᱯᱚᱱ ᱠᱚ ᱥᱟᱞᱟᱜ ᱛᱚ ᱯᱨᱳᱜᱨᱟᱢ ᱮᱢ ᱪᱟᱞᱟᱜ ᱠᱟᱱᱟ, ᱦᱮᱸ᱾ ᱱᱚᱝᱠᱟᱱ ᱵᱟᱣᱩᱞ ᱴᱤᱢ ᱡᱟᱦᱟᱸᱭ ᱢᱮᱱᱟᱜ ᱠᱚ ᱛᱟᱢᱟ, ᱩᱱᱠᱩ ᱥᱟᱞᱟᱜ ᱦᱚᱸ ᱟᱢᱮᱢ ᱪᱟᱞᱟᱜ ᱜᱮᱭᱟ᱾ ᱦᱳᱭ, ᱦᱳᱭ᱾ ᱟᱢᱟᱜ ᱟᱹᱱᱟᱹᱭᱠᱟᱹᱣ ᱫᱚ ᱪᱮᱫ ᱞᱮᱠᱟ? ᱟᱢ ᱥᱟᱱᱛᱟᱲ ᱦᱚᱲ ᱦᱚᱯᱚᱱ ᱦᱩᱭ ᱠᱟᱛᱮ ᱱᱚᱣᱟ ᱵᱟᱣᱩᱞ ᱴᱤᱢ ᱥᱟᱞᱟᱜ ᱮᱢ ᱪᱟᱞᱟᱜ ᱠᱟᱱᱟ, ᱚᱸᱰᱮᱢ ᱨᱩᱭᱫᱟ, ᱟᱢᱟᱜ ᱟᱹᱱᱟᱹᱭᱠᱟᱹᱣ ᱫᱚ ᱪᱮᱫ ᱞᱮᱠᱟ? ᱨᱟᱹᱥᱠᱟᱹ ᱫᱚ ᱟᱹᱰᱤ ᱨᱟᱹᱥᱠᱟᱹ ᱜᱮ ᱵᱩᱡᱷᱟᱹᱜᱼᱟ᱾ ᱛᱚᱵᱮ ᱵᱟᱝᱜᱟᱞᱤ ᱯᱨᱳᱜᱨᱟᱢ ᱠᱷᱚᱡ ᱫᱚ ᱟᱵᱚ ᱥᱟᱱᱛᱟᱲ ᱯᱨᱳᱜᱨᱟᱢ ᱡᱚᱠᱷᱚᱱᱤᱧ ᱠᱚᱨᱟᱣᱟ, ᱩᱱ ᱥᱚᱢᱚᱭ ᱫᱚ ᱟᱹᱰᱤ ᱨᱟᱹᱥᱠᱟᱹ ᱜᱤᱧ ᱵᱩᱡᱷᱟᱹᱣᱟ᱾ ᱟᱢᱟᱜ ᱨᱩ ᱟᱸᱡᱚᱢ ᱠᱟᱛᱮ ᱦᱚᱲ ᱠᱚ ᱨᱟᱹᱥᱠᱟᱹᱜ ᱠᱟᱱᱟ, ᱱᱚᱣᱟ ᱦᱚᱸ ᱛᱚ ᱟᱹᱰᱤ ᱜᱚᱨᱚᱵᱟᱱᱟᱜ ᱠᱟᱛᱷᱟ ᱜᱮ᱾ ᱦᱮᱸ, ᱨᱟᱹᱥᱠᱟᱹᱜ ᱠᱟᱱ ᱜᱮᱭᱟ ᱟᱵᱚ ᱴᱷᱮᱱ ᱫᱚ᱾ ᱱᱚᱜᱼᱚᱭ ᱡᱮ ᱟᱢᱮᱢ ᱞᱟᱹᱭ ᱠᱮᱫᱟ ᱡᱮ ᱥᱚᱨᱠᱟᱨ ᱯᱟᱦᱴᱟ ᱠᱷᱚᱱ ᱦᱚᱸ ᱚᱱᱠᱟᱱ ᱥᱤᱨᱯᱟᱹ ᱠᱚᱢ ᱧᱟᱢ ᱟᱠᱟᱫᱟ, ᱠᱟᱹᱴᱤᱡ ᱞᱟᱹᱭ ᱟᱵᱚᱱ ᱢᱮ᱾ ᱱᱚᱣᱟ ᱫᱚᱧ ᱧᱟᱢ ᱟᱠᱟᱫᱟ ᱟᱞᱮ ᱢᱩᱨᱟᱹᱰᱰᱤ ᱡᱟᱦᱟᱸ ᱦᱟᱭ ᱥᱠᱩᱞ, ᱚᱸᱰᱮ ᱥᱚᱨᱠᱟᱨᱤ ᱯᱨᱳᱜᱨᱟᱢ ᱛᱟᱦᱮᱸ ᱠᱟᱱᱟ, ᱚᱸᱰᱮ ᱠᱷᱚᱡ ᱥᱮᱠᱮᱱᱰ ᱯᱨᱟᱭᱤᱡᱽ ᱛᱩᱞᱟᱹᱣ ᱦᱩᱭ ᱠᱟᱱᱟ᱾ ᱟᱪᱪᱷᱟ, ᱟᱹᱰᱤ ᱱᱟᱯᱟᱭ ᱜᱚᱢᱠᱮ᱾ ᱱᱚᱝᱠᱟ ᱜᱮ ᱟᱢ ᱫᱚ ᱱᱚᱣᱟ ᱡᱟᱦᱟᱸ ᱟᱵᱚᱣᱟᱜ ᱨᱩᱨᱩ ᱛᱮᱱᱟᱜ ᱠᱚ ᱢᱮᱱᱟᱜᱼᱟ ᱥᱮ ᱮᱴᱟᱜ ᱮᱴᱟᱜ ᱟᱨᱦᱚᱸ ᱡᱟᱦᱟᱸ ᱯᱟᱹᱨᱥᱤ ᱠᱚᱣᱟᱜ ᱨᱩᱨᱩ ᱛᱮᱱᱟᱜ ᱢᱮᱱᱟᱜᱼᱟ, ᱱᱚᱝᱠᱟ ᱜᱮ ᱟᱢ ᱨᱩ ᱤᱫᱤᱭ ᱢᱮ᱾ ᱴᱷᱤᱠ ᱟᱪᱷᱮ᱾ ᱱᱚᱜᱼᱚᱭ ᱡᱮ ᱟᱢ ᱛᱚᱵᱞᱟᱢ ᱨᱩᱭᱟ, ᱱᱚᱣᱟ ᱠᱤ ᱟᱢ ᱡᱟᱦᱟᱸᱭ ᱠᱚᱢ ᱥᱮᱬᱟ ᱟᱠᱚᱣᱟ ᱥᱮ ᱚᱠᱟ ᱞᱮᱠᱟ? ᱦᱮᱸ, ᱥᱮᱬᱟ ᱟᱠᱚᱣᱟᱹᱧ ᱱᱤᱛᱚᱜ ᱫᱚ᱾ ᱟᱪᱪᱷᱟ᱾ ᱱᱤᱛ ᱫᱚ ᱢᱟᱥᱴᱟᱨ ᱦᱤᱥᱟᱹᱵ ᱛᱮᱜᱮ ᱥᱮᱬᱟ ᱟᱠᱚ ᱦᱩᱭᱩᱜ ᱠᱟᱱᱟ᱾ ᱚᱠᱟᱨᱮ ᱚᱱᱟ ᱫᱚ? ᱚᱱᱟ ᱫᱚ ᱟᱞᱮ ᱫᱷᱟᱨᱮ ᱯᱟᱥᱮ, ᱥᱟᱹᱛᱩᱲᱤ ᱛᱷᱟᱱᱟ ᱫᱷᱟᱨᱮ ᱯᱟᱥᱮ ᱨᱮᱜᱮ ᱟᱯᱚᱱ ᱟᱯᱚᱱ ᱟᱛᱳ ᱨᱮ ᱪᱟᱞᱟᱜ ᱦᱩᱭᱩᱜᱼᱟ᱾ ᱠᱟᱹᱴᱤᱡ ᱠᱟᱹᱴᱤᱡ ᱢᱟᱹᱭ ᱵᱟᱹᱵᱩ ᱛᱟᱠᱚ ᱥᱮᱬᱟᱭᱟ ᱛᱚ, ᱩᱱᱠᱩ ᱫᱚ ᱦᱚᱭᱛᱳ ᱢᱤᱫ ᱡᱟᱭᱜᱟ ᱨᱮ ᱵᱟᱠᱚ ᱥᱮᱴᱮᱨ ᱫᱟᱲᱮᱭᱟᱠᱚᱣᱟ, ᱦᱚᱭᱛᱳ ᱥᱠᱩᱞ ᱞᱮᱠᱟᱧ ᱵᱮᱱᱟᱣ ᱠᱮᱭᱟ, ᱛᱚ ᱚᱸᱰᱮ ᱵᱟᱠᱚ ᱦᱮᱡ ᱫᱟᱲᱮᱭᱟᱜᱼᱟ᱾ ᱟᱪᱪᱷᱟ᱾ ᱠᱟᱡᱮᱭ ᱮᱠᱷᱚᱱ ᱫᱚ ᱵᱚᱨᱛᱚᱢᱟᱱ ᱱᱤᱡᱮ ᱜᱮ ᱚᱲᱟᱜ ᱚᱲᱟᱜ ᱤᱧ ᱪᱟᱞᱟᱜᱼᱟ᱾ ᱚᱲᱟᱜ ᱚᱲᱟᱜ ᱪᱟᱞᱟᱣ ᱠᱟᱛᱮ ᱮᱢ ᱥᱮᱬᱟ ᱦᱚᱴᱚ ᱟᱠᱚᱣᱟ᱾ ᱛᱤᱱᱟᱹᱜ ᱜᱟᱱ ᱚᱱᱠᱟᱱ ᱢᱮᱱᱟᱜ ᱠᱚᱣᱟ? ᱢᱮᱱᱟᱜ ᱠᱚᱣᱟ ᱚᱱᱠᱟᱱ ᱠᱚ ᱢᱚᱴᱟᱢᱩᱴᱤ 30ᱴᱤ ᱜᱟᱱ ᱫᱚᱠᱚ ᱦᱩᱭᱩᱜᱼᱟ᱾ ᱚᱠᱟ ᱩᱢᱮᱨ ᱫᱷᱟᱹᱵᱤᱡ ᱟᱢ ᱥᱮᱬᱟ ᱟᱠᱚᱣᱟᱢ ᱥᱮ ᱩᱢᱮᱨ ᱨᱮᱱᱟᱜ ᱚᱱᱠᱟᱱ ᱡᱟᱦᱟᱱ ᱤᱭᱟᱹ ᱫᱚ ᱵᱟᱹᱱᱩᱜᱼᱟ? ᱱᱚᱣᱟ ᱫᱚ ᱩᱢᱮᱨ ᱨᱮᱭᱟᱜ ᱫᱚ ᱵᱟᱪᱷᱟᱣ ᱫᱚ ᱵᱟᱹᱱᱩᱜᱼᱟ᱾ ᱟᱪᱪᱷᱟ, ᱡᱟᱦᱟᱸᱭ ᱜᱮ ᱥᱮᱬᱟ ᱫᱟᱲᱮᱭᱟᱜᱼᱟ᱾ ᱦᱳᱭ, ᱛᱚᱵᱮ ᱦᱩᱰᱤᱧ ᱦᱩᱰᱤᱧ ᱠᱷᱚᱡ ᱥᱮᱬᱟ ᱞᱮᱠᱷᱟᱡ ᱜᱮ ᱱᱟᱯᱟᱭ ᱛᱮ ᱥᱮᱬᱟᱜᱼᱟ᱾ ᱟᱨ ᱩᱢᱮᱨ ᱦᱩᱭ ᱠᱟᱛᱮ ᱥᱮᱬᱟ ᱫᱚ ᱚᱱᱟ ᱫᱚ ᱮᱠᱴᱩ ᱱᱟᱥᱮᱱᱟᱜ ᱚᱥᱩᱵᱤᱫᱷᱟ ᱧᱚᱜᱚᱜᱼᱟ᱾ ᱟᱪᱪᱷᱟ᱾ ᱠᱟᱹᱴᱩᱵ ᱠᱚ ᱥᱚᱠᱛᱚ ᱠᱚᱜᱼᱟ ᱛᱚ, ᱠᱟᱹᱴᱩᱵ ᱠᱚ ᱥᱚᱠᱛᱚ ᱠᱟᱛᱮ ᱥᱮᱬᱟ ᱞᱮᱠᱷᱟᱡ ᱫᱚ ᱮᱠᱴᱩ ᱩᱱᱟᱹᱜ ᱜᱟᱱ ᱫᱚ ᱦᱟᱸᱜ ᱵᱟᱝ ᱦᱩᱭᱩᱜᱼᱟ᱾ ᱱᱚᱜᱼᱚᱭ ᱡᱮ ᱟᱢ ᱜᱤᱫᱽᱨᱟᱹ ᱠᱚᱢ ᱥᱮᱬᱟ ᱟᱠᱚ ᱠᱟᱱᱟ, ᱟᱵᱚ ᱥᱟᱱᱛᱟᱲ ᱜᱤᱫᱽᱨᱟᱹ ᱠᱚᱜᱮ ᱥᱮ ᱮᱴᱟᱜ? ᱤᱧ ᱫᱚ ᱢᱟᱥᱴᱟᱨ ᱛᱚ, ᱤᱧ ᱫᱚ ᱡᱚᱛᱚ ᱦᱚᱲ ᱜᱤᱧ ᱥᱮᱬᱟ ᱟᱠᱚᱣᱟ, ᱠᱤᱱᱛᱩ ᱟᱵᱚ ᱥᱟᱱᱛᱟᱲ ᱫᱚ ᱱᱤᱛ ᱦᱟᱹᱵᱤᱡ ᱛᱮ ᱢᱤᱫᱴᱟᱝ ᱦᱚᱸ ᱵᱟᱹᱱᱩᱜ ᱠᱚᱣᱟ᱾ ᱱᱚᱣᱟ ᱛᱚᱵᱞᱟ ᱨᱩ? ᱛᱚᱵᱞᱟ ᱨᱮ ᱵᱮᱵᱚᱦᱟᱨ ᱫᱚ᱾ ᱟᱪᱪᱷᱟ᱾ ᱡᱟᱦᱟᱸ ᱛᱤᱱᱟᱹᱜ ᱤᱧ ᱥᱮᱬᱟ ᱟᱠᱚᱣᱟ ᱥᱚᱵ ᱜᱮ ᱵᱟᱝᱜᱟᱞᱤ ᱜᱮ᱾ ᱟᱪᱪᱷᱟ, ᱱᱚᱜᱼᱚᱭ ᱡᱮ ᱥᱮᱬᱟ ᱟᱠᱚ ᱠᱟᱱᱟᱢ ᱟᱨ ᱥᱮᱬᱟ ᱠᱟᱛᱮᱫ ᱠᱤ ᱚᱱᱠᱟᱱ ᱡᱟᱦᱟᱸ ᱯᱚᱨᱤᱠᱠᱷᱟ ᱥᱮ ᱚᱱᱠᱟᱱ ᱡᱟᱦᱟᱸ? ᱦᱳᱭ, ᱦᱳᱭ, ᱯᱚᱨᱤᱠᱠᱷᱟ ᱦᱚᱸᱧ ᱮᱢ ᱦᱚᱪᱚ ᱠᱚᱣᱟ᱾ ᱟᱪᱪᱷᱟ, ᱚᱱᱟ ᱫᱚ ᱚᱠᱟᱨᱮ? ᱚᱱᱟ ᱫᱚ ᱱᱚᱣᱟ ᱠᱳᱞᱠᱟᱛᱟ ᱵᱚᱝᱜᱤ ᱥᱚᱝᱜᱤᱛ ᱥᱚᱢᱤᱛᱤ ᱠᱷᱚᱡ ᱜᱮ᱾ ᱟᱪᱪᱷᱟ᱾ ᱚᱸᱰᱮ ᱜᱮ ᱦᱚᱭᱛᱳ ᱱᱚᱝᱠᱟ ᱯᱷᱟᱥᱴ ᱤᱭᱟᱨ, ᱥᱮᱠᱮᱱᱰ ᱤᱭᱟᱨ, ᱡᱟᱨ ᱡᱮᱢᱚᱱ ᱜᱤᱫᱽᱨᱟᱹ ᱠᱚ ᱛᱳᱭᱨᱤ ᱠᱚᱜᱼᱟ, ᱚᱱᱠᱟ ᱞᱮᱠᱟᱛᱮ ᱯᱷᱚᱨᱚᱢ ᱯᱷᱤᱞᱟᱯ ᱦᱩᱭᱩᱜᱼᱟ᱾ ᱟᱨ ᱥᱮᱭ ᱚᱱᱩᱡᱟᱭᱤ ᱯᱚᱨᱤᱠᱠᱷᱟ ᱜᱮ ᱦᱩᱭᱩᱜᱼᱟ᱾ ᱟᱪᱪᱷᱟ, ᱚᱱᱟ ᱫᱚ ᱟᱢᱜᱮ ᱯᱩᱨᱟᱹ ᱡᱳᱜᱟᱡᱳᱜᱽ ᱠᱟᱛᱮ ᱟᱢᱮᱢ ᱤᱭᱟᱹ ᱦᱚᱪᱚ ᱟᱠᱚᱣᱟ᱾ ᱦᱮᱸ᱾ ᱟᱹᱰᱤ ᱱᱟᱯᱟᱭ ᱠᱟᱛᱷᱟ ᱱᱚᱣᱟ ᱦᱚᱸ ᱜᱚᱢᱠᱮ, ᱡᱮ ᱱᱚᱝᱠᱟ ᱟᱢ ᱛᱚᱢ ᱥᱮᱬᱟ ᱟᱠᱟᱫᱟ, ᱟᱢ ᱥᱟᱶᱛᱮ ᱛᱟᱭᱚᱢ ᱫᱟᱨᱟᱢ ᱨᱮᱱ ᱡᱟᱦᱟᱸᱭ ᱜᱤᱫᱽᱨᱟᱹ ᱠᱚ ᱢᱮᱱᱟᱜ ᱠᱚᱣᱟ ᱩᱱᱠᱩ ᱠᱚ ᱥᱮᱬᱟᱭ ᱢᱟ, ᱡᱟᱛᱮ ᱟᱨ ᱱᱚᱣᱟ ᱨᱮ ᱟᱠᱚ ᱠᱚ ᱠᱟᱹᱢᱤ ᱫᱟᱲᱮᱭᱟᱜ ᱢᱟ, ᱦᱳᱭ, ᱨᱩᱨᱩ ᱛᱮᱱ ᱠᱚ ᱦᱤᱥᱟᱹᱵ ᱛᱮ᱾ ᱦᱳᱭ᱾ ᱱᱚᱣᱟ ᱫᱚ ᱟᱹᱰᱤ ᱱᱟᱯᱟᱭ ᱠᱟᱛᱷᱟ ᱜᱚᱢᱠᱮ᱾ ᱜᱚᱢᱠᱮ, ᱟᱢᱟᱜ ᱟᱜᱟᱢ ᱨᱮᱱᱟᱜ ᱠᱟᱹᱢᱤ ᱦᱚᱨᱟ ᱫᱚ ᱪᱮᱫ? ᱤᱧᱟᱹᱜ ᱟᱜᱟᱢ ᱨᱮᱭᱟᱜ ᱠᱟᱹᱢᱤ ᱦᱚᱨᱟ ᱫᱚ ᱱᱚᱜᱼᱚᱭ ᱡᱮ ᱱᱤᱛᱚᱜ ᱛᱚᱵᱞᱟᱧ ᱨᱩᱭᱮᱫᱟ, ᱟᱜᱟᱢ ᱫᱤᱱ ᱟᱨᱚ ᱱᱚᱝᱠᱟ ᱜᱮ ᱟᱨᱚ ᱵᱷᱟᱞᱮ ᱵᱷᱟᱵᱽᱛᱮ ᱡᱮᱢᱚᱱ ᱟᱨᱚᱧ ᱨᱩ ᱫᱟᱲᱮᱭᱟᱜ, ᱱᱚᱝᱠᱟᱱ ᱪᱤᱱᱛᱟᱹ ᱵᱷᱟᱵᱽᱱᱟ ᱢᱮᱱᱟᱜᱼᱟ᱾ ᱤᱧ ᱨᱩ ᱠᱟᱛᱮ ᱟᱨᱚ ᱦᱚᱭᱛᱳ ᱤᱧ ᱞᱮᱠᱟ ᱵᱟᱨᱭᱟ ᱯᱮᱭᱟ ᱜᱤᱫᱽᱨᱟᱹ ᱡᱮᱢᱚᱱᱤᱧ ᱥᱮᱬᱟ ᱫᱟᱲᱮᱭᱟᱠᱚ, ᱥᱮ ᱠᱳᱱᱳ ᱤᱧ ᱞᱮᱠᱟ ᱠᱚ ᱨᱩ ᱫᱟᱲᱮᱭᱟᱜ ᱢᱟ᱾ ᱢᱤᱫ ᱫᱤᱱ ᱦᱤᱞᱳᱜ ᱡᱮᱢᱚᱱ ᱩᱱᱠᱩ ᱦᱚᱸ ᱢᱟᱥᱴᱟᱨ ᱠᱚ ᱵᱮᱱᱟᱜ, ᱱᱚᱝᱠᱟ ᱪᱤᱱᱛᱟᱹ ᱵᱷᱟᱵᱽᱱᱟ᱾ ᱱᱚᱣᱟ ᱜᱮ ᱟᱢᱟᱜ ᱠᱩᱠᱢᱩ ᱥᱮ ᱟᱜᱟᱢ ᱫᱤᱱ ᱨᱮᱱᱟᱜ ᱠᱟᱹᱢᱤ ᱦᱚᱨᱟ᱾ ᱱᱚᱜᱼᱚᱭ ᱡᱮ ᱟᱢ ᱛᱚᱵᱞᱟ ᱜᱮ ᱟᱢ ᱱᱤᱛᱚᱜ ᱨᱩᱡᱤ ᱨᱳᱡᱽᱜᱟᱨ ᱦᱤᱥᱟᱹᱵ ᱛᱮ ᱱᱚᱣᱟᱢ ᱦᱟᱛᱟᱣ ᱫᱟ, ᱞᱟᱹᱭ ᱠᱮᱫᱟ ᱡᱮ ᱱᱚᱣᱟ ᱵᱮᱜᱚᱨ ᱟᱨ ᱪᱟᱥᱵᱟᱥ ᱠᱟᱹᱢᱤ ᱥᱟᱞᱟᱜ ᱡᱚᱯᱲᱟᱣ ᱢᱮᱱᱟᱜᱼᱟ᱾ ᱦᱮᱸ᱾ ᱱᱚᱜᱼᱚᱭ ᱡᱮ ᱛᱚᱵᱞᱟ ᱥᱮ ᱨᱩ ᱥᱮ ᱱᱚᱝᱠᱟᱱᱟᱜ ᱡᱟᱦᱟᱱ ᱥᱟᱯᱟᱵ ᱠᱚ, ᱟᱵᱚ ᱥᱟᱱᱛᱟᱲ ᱦᱚᱲ ᱦᱚᱯᱚᱱᱟᱜ ᱦᱩᱭᱩᱜ ᱥᱮ ᱮᱴᱟᱜ ᱯᱟᱹᱨᱤᱥ ᱨᱮᱱ ᱡᱟᱦᱟᱸ ᱨᱩ ᱠᱚ ᱢᱮᱱᱟᱜᱼᱟ, ᱱᱚᱣᱟ ᱠᱚ ᱥᱮᱬᱟ ᱠᱟᱛᱮᱫ ᱟᱯᱲᱮ ᱛᱮ ᱛᱤᱸᱜᱩ ᱠᱮᱴᱮᱡ ᱜᱟᱱᱚᱜᱼᱟ ᱥᱮ ᱵᱟᱝ, ᱱᱚᱣᱟ ᱵᱟᱵᱚᱛ ᱠᱟᱹᱴᱤᱡ ᱞᱟᱹᱭ ᱟᱵᱚᱱ ᱢᱮ᱾ ᱱᱤᱡᱮ ᱡᱩᱫᱤ ᱤᱪᱪᱷᱟᱹᱭᱟᱢ, ᱛᱟᱦᱞᱮ ᱠᱷᱟᱡ ᱫᱚ ᱛᱤᱸᱜᱩ ᱠᱮᱴᱮᱡᱚᱜ ᱜᱮᱭᱟᱢ᱾ ᱡᱮᱢᱚᱱ ᱟᱵᱚᱣᱟᱜ ᱢᱟ ᱢᱮᱱᱟᱜ ᱜᱮ᱾ ᱤᱧ ᱡᱮᱢᱚᱱᱤᱧ ᱥᱮᱬᱟᱣ ᱠᱟᱫᱟ, ᱟᱵᱚᱣᱟᱜ ᱫᱚᱧ ᱥᱮᱬᱟᱣ ᱠᱟᱫᱟ᱾ ᱛᱟᱨᱯᱚᱨᱮ ᱮᱴᱟᱜ ᱮᱴᱟᱜ ᱡᱟᱹᱛᱤᱭᱟᱜ ᱦᱚᱸ ᱤᱧ ᱥᱮᱬᱟᱣ ᱠᱟᱫᱟ᱾ ᱥᱮᱭ ᱨᱚᱠᱚᱢ ᱚᱱᱠᱟ ᱜᱮ ᱛᱤᱸᱜᱩ ᱠᱮᱴᱮᱡ ᱜᱟᱱᱚᱜ ᱜᱮᱭᱟ᱾ ᱜᱷᱟᱨᱚᱸᱡᱽ ᱠᱤ ᱪᱟᱞᱟᱣ ᱜᱟᱱᱚᱜᱼᱟ ᱱᱚᱣᱟᱛᱮ? ᱦᱮᱸ, ᱜᱷᱟᱨᱚᱸᱡᱽ ᱪᱟᱞᱟᱣ ᱜᱟᱱᱚᱜᱼᱟ᱾ ᱛᱟᱦᱞᱮ ᱱᱚᱣᱟᱛᱮ ᱱᱤᱡᱮ ᱟᱯᱲᱮᱛᱮ ᱟᱯᱟᱥᱩᱞᱚᱜ ᱰᱟᱦᱟᱨ ᱦᱤᱥᱟᱹᱵ ᱛᱮ ᱱᱚᱣᱟ ᱨᱩᱨᱩᱣᱟᱱ ᱥᱟᱯᱟᱵ ᱠᱚ ᱟᱛᱮᱫ ᱠᱟᱹᱢᱤ ᱫᱚ ᱜᱟᱱᱚᱜᱼᱟ ᱥᱮ ᱥᱮᱬᱟ ᱜᱟᱱᱚᱜᱼᱟ᱾ ᱦᱮᱸ, ᱥᱮᱬᱟ ᱜᱟᱱᱚᱜᱼᱟ᱾ ᱜᱚᱢᱠᱮ, ᱱᱚᱰᱮ ᱞᱟᱹᱭ ᱛᱟᱵᱚᱱ ᱢᱮ, ᱱᱚᱜᱼᱚᱭ ᱡᱮ ᱟᱢ ᱵᱷᱤᱱᱟᱹ ᱵᱷᱤᱱᱟᱹ ᱡᱟᱭᱜᱟ ᱨᱮ ᱯᱨᱳᱜᱨᱟᱢ ᱠᱚᱢ ᱪᱟᱞᱟᱜᱼᱟ, ᱪᱟᱦᱮ ᱟᱵᱚ ᱥᱟᱱᱛᱟᱲ ᱦᱚᱲ ᱦᱚᱯᱚᱱᱟᱜ ᱦᱩᱭᱩᱜ ᱥᱮ ᱠᱤᱨᱛᱚᱱ ᱫᱚᱞ ᱨᱮᱦᱚᱸ ᱢᱮᱱᱟᱢᱟ᱾ ᱱᱚᱜᱼᱚᱭ ᱪᱟᱞᱟᱣ ᱠᱟᱛᱮᱫ ᱟᱢ ᱠᱤ ᱮᱠᱮᱱ ᱨᱩ ᱛᱮᱱᱟᱜ ᱜᱮᱢ ᱨᱩᱭᱟ ᱥᱮ ᱚᱸᱰᱮ ᱥᱮᱨᱮᱧ ᱦᱚᱸᱢ ᱥᱮᱨᱮᱧ ᱜᱮᱭᱟ? ᱚᱸᱰᱮ ᱫᱚ ᱟᱵᱚ ᱥᱟᱱᱛᱟᱲᱟᱜ ᱯᱨᱳᱜᱨᱟᱢ ᱡᱩᱫᱤ ᱦᱩᱭᱩᱜᱼᱟ, ᱛᱚᱠᱷᱚᱱ ᱫᱚ ᱢᱤᱫ ᱵᱟᱨᱭᱟ ᱤᱧ ᱦᱚᱸᱧ ᱥᱮᱨᱮᱧ ᱜᱮᱭᱟ᱾ ᱟᱪᱪᱷᱟ, ᱚᱱᱠᱟ ᱨᱮᱦᱚᱸ ᱟᱢᱮᱢ ᱫᱟᱣ ᱫᱚᱢ ᱧᱟᱢ ᱟᱠᱟᱫᱟ ᱥᱮᱨᱮᱧ ᱨᱮᱱᱟᱜ? ᱫᱟᱣ ᱨᱮᱭᱟᱜ ᱧᱟᱢᱟᱹᱧ ᱜᱮᱭᱟ ᱠᱚ᱾ ᱟᱪᱪᱷᱟ, ᱚᱠᱟ ᱞᱮᱠᱟᱱᱟᱜ ᱥᱮᱨᱮᱧ ᱠᱚᱢ ᱥᱮᱨᱮᱧ ᱵᱟᱲᱟᱭᱟ? ᱛᱟᱦᱞᱮ ᱥᱮᱨᱮᱧ ᱠᱟᱛᱮ ᱤᱧ ᱞᱟᱹᱭ ᱞᱮᱜᱮ᱾ ᱦᱮᱸ, ᱦᱮᱸ, ᱢᱟ᱾ ᱤᱧ ᱫᱚ ᱜᱚ ᱦᱚᱲ ᱦᱚᱯᱚᱱ, ᱡᱟᱱᱟᱢ ᱛᱮ ᱦᱚᱲ ᱦᱚᱯᱚᱱ, ᱪᱟᱸᱫᱳᱣᱟᱜ ᱫᱟᱭᱟ ᱛᱮ ᱥᱟᱱᱛᱟᱞ ᱜᱷᱟᱨᱚᱸᱡᱽ ᱨᱮ ᱜᱚᱧ ᱡᱟᱱᱟᱢ ᱟᱠᱟᱱ᱾ ᱚᱞᱚᱜ ᱤᱧ ᱪᱮᱫ ᱨᱮᱦᱚᱸ ᱛᱩᱢᱫᱟᱜ ᱤᱧ ᱜᱚᱜᱟ, ᱠᱚᱞᱮᱡᱽ ᱤᱧ ᱥᱮᱱᱚᱜ ᱨᱮᱦᱚᱸ ᱯᱟᱹᱧᱪᱤ ᱛᱮᱧ ᱰᱮᱸᱜᱟᱱᱟ, ᱡᱤᱭᱟᱹᱲ ᱫᱚᱦᱚᱭ ᱜᱤᱭᱟᱹᱧ ᱫᱷᱚᱨᱚᱢ ᱞᱟᱠᱪᱟᱨ᱾ ᱚᱞᱚᱜ ᱤᱧ ᱪᱮᱫ ᱨᱮᱦᱚᱸ ᱛᱩᱢᱫᱟᱜ ᱤᱧ ᱜᱚᱜᱟ, ᱠᱚᱞᱮᱡᱽ ᱤᱧ ᱥᱮᱱᱚᱜ ᱨᱮᱦᱚᱸ ᱯᱟᱹᱧᱪᱤ ᱛᱮᱧ ᱰᱮᱸᱜᱟᱱᱟ, ᱡᱤᱭᱟᱹᱲ ᱫᱚᱦᱚᱭ ᱜᱤᱭᱟᱹᱧ ᱫᱷᱚᱨᱚᱢ ᱞᱟᱠᱪᱟᱨ᱾ ᱡᱤᱭᱟᱹᱲ ᱫᱚᱦᱚᱭ ᱜᱤᱭᱟᱹᱧ ᱫᱷᱚᱨᱚᱢ ᱞᱟᱠᱪᱟᱨ᱾ ᱱᱚᱜᱼᱚ ᱱᱚᱝᱠᱟᱱᱟᱜ ᱤᱧ ᱥᱮᱨᱮᱧᱟ᱾ ᱟᱪᱪᱷᱟ, ᱱᱚᱣᱟ ᱫᱚ ᱪᱮᱫ ᱥᱮᱨᱮᱧ ᱛᱟᱦᱮᱸ ᱠᱟᱱᱟ? ᱱᱚᱣᱟ ᱫᱚ ᱰᱩᱢᱠᱟ ᱫᱤᱥᱚᱢ ᱨᱮᱭᱟᱜ ᱫᱚᱝ ᱠᱟᱱᱟ᱾ ᱟᱪᱪᱷᱟ᱾ ᱟᱫᱚ ᱥᱮᱨᱮᱧ ᱥᱚᱢᱚᱭ ᱫᱚ ᱚᱱᱮᱠ ᱚᱱᱮᱠ ᱨᱚᱠᱚᱢ ᱥᱮᱨᱮᱧ ᱛᱚ, ᱚᱨᱠᱮᱥᱴᱨᱟ ᱨᱮᱫᱚ ᱦᱚᱭᱛᱚ ᱱᱚᱝᱠᱟᱧ ᱥᱮᱨᱮᱧ ᱠᱮᱫᱟ, ᱟᱨᱚ ᱦᱚᱭᱛᱚ ᱮᱴᱟᱜ ᱦᱚᱸᱧ ᱥᱮᱨᱮᱧ ᱫᱟᱲᱮᱭᱟᱜᱼᱟ᱾ ᱛᱚ ᱫᱚᱨᱥᱚᱠ ᱪᱮᱛᱟᱱᱮ ᱱᱤᱨᱵᱷᱚᱨᱟ, ᱫᱚᱨᱥᱚᱠ ᱚᱠᱟ ᱞᱮᱠᱟᱱᱟᱜ ᱠᱚ ᱠᱷᱚᱡᱚᱜ ᱠᱟᱱᱟ, ᱚᱱᱠᱟᱱᱟᱜ ᱥᱮᱨᱮᱧ ᱦᱩᱭᱩᱜᱼᱟ᱾ ᱟᱪᱪᱷᱟ, ᱛᱮᱦᱮᱧ ᱨᱤᱱᱤᱡ ᱯᱮᱲᱟ ᱦᱤᱥᱟᱹᱵ ᱨᱮ ᱛᱮᱦᱮᱧ ᱫᱚ ᱱᱮᱣᱛᱟ ᱦᱩᱭ ᱞᱮᱱᱟ ᱢᱤᱫ ᱛᱚᱵᱞᱟ ᱨᱩᱨᱩᱭᱤᱡ ᱢᱟᱱᱚᱛᱟᱱ ᱞᱚᱠᱠᱷᱤᱠᱟᱱᱛᱚ ᱴᱩᱰᱩ᱾ ᱜᱚᱢᱠᱮ, ᱥᱟᱱᱛᱟᱲᱤ ᱟᱠᱷᱲᱟ ᱯᱟᱦᱴᱟ ᱠᱷᱚᱱ ᱟᱹᱰᱤ ᱟᱹᱰᱤ ᱥᱟᱨᱦᱟᱣ ᱥᱟᱶᱛᱮ ᱢᱟ ᱡᱚᱦᱟᱨ᱾ ᱢᱟ ᱡᱚᱦᱟᱨ᱾ ᱛᱮᱦᱮᱧ ᱨᱤᱱᱤᱡ ᱯᱮᱲᱟ ᱦᱤᱸᱥ ᱨᱮ ᱟᱸᱡᱚᱢ ᱠᱮᱫ ᱛᱟᱵᱚᱱᱟᱯᱮ ᱞᱚᱠᱠᱷᱤᱠᱟᱱᱛᱚ ᱴᱩᱰᱩ ᱥᱟᱶ ᱠᱩᱠᱞᱤ ᱨᱚᱯᱚᱲ᱾ ᱠᱩᱠᱞᱤ ᱨᱮᱫᱚᱭ ᱛᱟᱦᱮᱸ ᱠᱟᱱᱟ ᱥᱤᱛᱟᱨᱟᱢ ᱵᱟᱥᱠᱮ᱾ ᱱᱤᱛᱚᱜ ᱫᱚ ᱞᱟᱹᱭ ᱦᱩᱭ ᱞᱮᱱ ᱜᱮ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱫᱚ ᱥᱟᱹᱨᱫᱤ ᱢᱟᱦᱟ᱾ ᱥᱟᱱᱛᱟᱲᱤ ᱟᱠᱷᱲᱟ ᱨᱮ ᱟᱸᱡᱚᱢᱚᱜᱼᱟ ᱥᱮᱨᱮᱧ, ᱥᱮᱨᱮᱧᱟᱠᱚ ᱵᱟᱦᱟᱢᱟᱹᱭ ᱠᱳᱥᱚᱞᱞᱟ ᱦᱮᱢᱵᱽᱨᱚᱢ ᱟᱨ ᱥᱟᱶᱛᱮᱱ ᱠᱚ, ᱥᱚᱨᱳᱡᱤᱱᱤ ᱦᱟᱸᱥᱫᱟ ᱟᱨ ᱥᱟᱶᱛᱮᱱ ᱠᱚ, ᱦᱮᱢᱪᱚᱸᱫᱽᱨᱚ ᱢᱟᱱᱰᱤ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ᱾ ᱤᱱᱟᱹ ᱵᱮᱜᱚᱨ ᱟᱸᱡᱚᱢᱚᱜᱼᱟ ᱵᱤᱥᱥᱟᱭᱚᱱ ᱟᱨ ᱦᱚᱲ ᱦᱚᱯᱚᱱᱟᱜ ᱚᱱᱚᱨᱚᱢ ᱟᱱᱟᱴ, ᱱᱚᱣᱟ ᱥᱟᱛᱟᱢ ᱵᱟᱵᱚᱛ ᱛᱷᱩᱛᱤ, ᱛᱷᱩᱛᱤᱭᱟᱭ ᱮᱥᱤᱥᱴᱮᱱᱴ ᱯᱨᱚᱯᱷᱮᱥᱚᱨ ᱯᱚᱢᱯᱟ ᱦᱮᱢᱵᱨᱚᱢ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱛᱮᱦᱮᱧ ᱟᱠᱷᱲᱟ ᱨᱮᱭᱟᱜ ᱢᱩᱪᱟᱹᱫ ᱨᱮᱫᱚ ᱵᱤᱥᱥᱚᱱᱟᱛᱷ ᱴᱩᱰᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱞᱟᱜᱽᱲᱮ ᱥᱮᱨᱮᱧ ᱵᱚᱱ ᱟᱸᱡᱚᱢ ᱜᱚᱫ ᱞᱮᱜᱮ᱾ ᱥᱮᱨᱮᱧ ᱨᱮᱫᱚ ᱥᱩᱞᱮᱠᱷᱟ ᱢᱩᱨᱢᱩ ᱟᱨ ᱯᱚᱫᱽᱫᱟᱵᱚᱛᱤ ᱴᱩᱰᱩ᱾ ᱯᱩᱛᱤ ᱵᱟᱹᱵᱩ ᱯᱟᱲᱦᱟᱜ ᱢᱮ, ᱚᱞᱚᱜ ᱵᱟᱹᱵᱩ ᱥᱮᱬᱟᱭ ᱢᱮ, ᱟᱹᱠᱤᱞ ᱦᱩᱫᱤᱥ ᱵᱩᱨᱫᱤ ᱵᱟᱹᱵᱩ ᱨᱮᱵᱮᱫᱚᱭ ᱢᱮ, ᱨᱮᱵᱮᱫᱚᱭ ᱢᱮ, ᱟᱹᱠᱤᱞ ᱦᱩᱫᱤᱥ ᱵᱩᱨᱫᱤ ᱵᱟᱹᱵᱩ ᱨᱮᱵᱮᱫᱚᱭ ᱢᱮ᱾ ᱵᱤᱥᱥᱚᱱᱟᱛᱷ ᱴᱩᱰᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱥᱩᱞᱮᱠᱷᱟ ᱢᱩᱨᱢᱩ ᱟᱨ ᱯᱚᱫᱽᱫᱟᱵᱚᱛᱤ ᱴᱩᱰᱩ᱾ ᱱᱚᱣᱟ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾